ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱨᱮ ᱯᱳᱭᱞᱳ ᱧᱮᱞ ᱮᱱᱟ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ᱾ ᱵᱷᱟᱨᱚᱛ ᱫᱤᱥᱚᱢ ᱨᱮ ᱛᱟᱦᱮᱸ ᱠᱟᱛᱮ ᱨᱮᱦᱚᱸ ᱥᱚᱨᱠᱟᱨᱟᱜ ᱢᱮᱫ ᱟᱨ ᱜᱚᱲᱚ ᱥᱚᱯᱚᱦᱚᱫ ᱠᱷᱚᱱ ᱟᱹᱰᱤ ᱥᱟᱺᱜᱤᱧ ᱨᱮ ᱟᱹᱫᱤᱵᱟᱹᱥᱤ ᱥᱟᱱᱛᱟᱲ ᱠᱚ᱾ ᱟᱡᱚᱫᱤᱭᱟᱹ ᱵᱩᱨᱩ ᱪᱚᱴ ᱨᱮᱱᱟᱜ ᱯᱩᱱᱭᱟ ᱟᱛᱳ ᱨᱮᱱ ᱢᱤᱫ ᱢᱟᱹᱡᱷᱤ, ᱢᱤᱫ ᱡᱟᱦᱮᱨ ᱜᱟᱲ᱾ ᱥᱟᱹᱨᱤᱜᱮ ᱚᱠᱛᱚ ᱥᱮᱴᱮᱨ ᱟᱠᱟᱱᱟ ᱥᱟᱱᱟᱢ ᱴᱚᱴᱷᱟ ᱨᱮ ᱛᱤᱨᱞᱟᱹ ᱠᱚ ᱞᱟᱦᱟ ᱦᱤᱡᱩᱜ ᱨᱮᱱᱟᱜ, ᱵᱟᱝᱢᱟ ᱞᱟᱹᱲᱦᱟᱹᱭ ᱠᱟᱛᱮ ᱱᱤᱡᱮᱨᱟᱜ ᱦᱚᱠ ᱟᱹᱭᱫᱟᱹᱨ ᱟᱨ ᱯᱷᱩᱨᱜᱟᱹᱞ ᱧᱟᱢ ᱞᱟᱹᱜᱤᱫ᱾ ᱵᱤᱨᱵᱷᱩᱢ ᱨᱮᱱᱟᱜ ᱰᱮᱣᱪᱟ ᱯᱟᱪᱟᱢᱤ ᱨᱮᱵᱚᱱ ᱧᱮᱞᱮᱫ ᱜᱮᱭᱟ, ᱱᱤᱡᱮᱨᱟᱜ ᱵᱷᱤᱴᱟᱹ ᱨᱮᱱᱟᱜ ᱚᱛ ᱦᱟᱥᱟ ᱵᱟᱧᱪᱟᱣ ᱞᱟᱹᱜᱤᱫ ᱠᱚᱭᱞᱟ ᱠᱷᱚᱱᱤ ᱵᱤᱨᱩᱫᱽ ᱨᱮ ᱞᱟᱜᱟᱛᱟᱨ ᱠᱚ ᱦᱩᱞᱥᱟᱹᱭ ᱠᱟᱱᱟ᱾ ᱴᱷᱤᱠ ᱚᱱᱠᱟᱱ ᱚᱠᱛᱚ ᱨᱮᱜᱮ ᱧᱮᱞ ᱮᱱᱟ ᱟᱡᱚᱫᱤᱭᱟᱹ ᱵᱩᱨᱩ ᱨᱮᱦᱚᱸ ᱵᱩᱨᱥᱟ ᱵᱮᱲᱟ ᱟᱛᱳ ᱨᱮᱱ ᱛᱤᱨᱞᱟᱹ ᱠᱚ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ ᱛᱟᱞᱟᱛᱮ ᱛᱤᱨᱞᱟᱹ ᱪᱮᱸᱜᱷᱟᱣᱱᱟ ᱠᱟᱹᱢᱤ ᱠᱚ ᱮᱛᱚᱦᱚᱵ ᱠᱮᱫᱟ᱾ ᱟᱡᱚᱫᱤᱭᱟᱹ ᱨᱮᱱᱟᱜ ᱥᱩᱛᱟᱹᱱ ᱴᱟᱺᱰᱤ ᱞᱚᱼᱵᱤᱨ ᱵᱟᱹᱭᱥᱤ ᱢᱟᱞᱚᱴᱚᱜ ᱠᱷᱚᱱ ᱡᱤᱭᱟᱹᱲ ᱛᱟᱦᱮᱱ ᱢᱟ ᱟᱨ ᱵᱤᱫᱮᱥᱤ ᱠᱳᱢᱯᱟᱱᱤᱭᱟᱜ ᱠᱚᱵᱽᱡᱟ ᱠᱷᱚᱱ ᱟᱡᱚᱫᱤᱭᱟᱹ ᱵᱩᱨᱩ ᱵᱟᱧᱪᱟᱜ ᱞᱟᱹᱜᱤᱫ ᱞᱟᱹᱲᱦᱟᱹᱭ ᱠᱚ ᱥᱟᱹᱢᱤᱞᱚᱜᱼᱟ ᱢᱮᱱᱛᱮ ᱜᱚᱴᱟ ᱵᱩᱴᱟᱹ ᱠᱮᱫᱟ᱾ ᱱᱟᱜᱟᱢ ᱨᱮᱦᱚᱸ ᱧᱮᱞ ᱟᱠᱟᱱᱟ, ᱫᱤᱥᱚᱢ ᱯᱷᱩᱨᱜᱟᱹᱞ ᱞᱟᱹᱲᱦᱟᱹᱭ ᱨᱮ ᱯᱷᱩᱞᱳ ᱡᱷᱟᱱᱳ ᱞᱮᱠᱟᱱ ᱛᱤᱨᱞᱟᱹ ᱠᱚ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫᱟ᱾ ᱚᱱᱟᱛᱮ ᱥᱟᱱᱟᱢ ᱦᱩᱞ ᱜᱮ ᱧᱮᱞ ᱟᱠᱟᱱᱟ ᱛᱤᱨᱞᱟᱹ ᱠᱚᱣᱟᱜ ᱮᱱᱮᱢ ᱛᱟᱞᱟ ᱛᱮᱜᱮ ᱡᱤᱛᱠᱟᱹᱨ ᱦᱩᱭ ᱟᱠᱟᱱᱟ᱾ ᱱᱚᱣᱟ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ ᱨᱮ ᱥᱮᱴᱮᱨ ᱠᱚ ᱛᱟᱦᱮᱸ ᱠᱟᱱᱟ ᱯᱟᱧᱪᱮᱛ ᱵᱩᱨᱩ ᱡᱟᱯᱟᱜ ᱨᱮᱱ ᱢᱟᱱᱚᱛᱤᱭᱟᱹ ᱥᱩᱞᱮᱠᱷᱟ ᱢᱟᱱᱰᱤ, ᱟᱡᱚᱫᱤᱭᱟᱹ ᱵᱩᱨᱩ ᱨᱮᱱ ᱯᱤᱲ ᱯᱟᱨᱜᱟᱱᱟ ᱟᱭᱳ ᱢᱟᱱᱚᱛᱤᱭᱟᱹ ᱯᱚᱫᱽᱫᱟᱵᱚᱛᱤ ᱦᱮᱢᱵᱨᱚᱢ, ᱯᱨᱚᱠᱨᱤᱛᱤ ᱵᱟᱧᱪᱟᱣ ᱚ ᱟᱹᱫᱤᱵᱟᱹᱥᱤ ᱵᱟᱧᱪᱟᱣ ᱢᱚᱧᱪᱚ ᱨᱮᱱ ᱠᱚᱱᱵᱷᱮᱱᱟᱨ ᱟᱭᱳ ᱢᱟᱱᱚᱛᱤᱭᱟᱹ ᱯᱚᱫᱽᱫᱟᱵᱚᱛᱤ ᱴᱩᱰᱩ ᱟᱨ ᱫᱤᱥᱚᱢ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ᱾ ᱟᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨ ᱨᱮ ᱜᱩᱞᱟᱱ ᱪᱚᱸᱫᱽᱨᱚ ᱢᱩᱨᱢᱩ᱾ ᱦᱮᱸ, ᱛᱮᱦᱮᱧ ᱱᱚᱰᱮ, ᱛᱮᱦᱮᱧ ᱞᱮᱠᱟᱱ ᱫᱤᱱ ᱨᱮ, ᱛᱮᱦᱮᱧ ᱢᱟ 8ᱮᱭ ᱢᱟᱨᱪ, ᱚᱱᱟ ᱞᱮᱠᱟᱱ ᱫᱤᱱ ᱨᱮ ᱛᱮᱦᱮᱧ ᱢᱤᱫ ᱡᱟᱹᱣᱛᱷᱟᱹ ᱵᱚᱱ ᱧᱟᱢ ᱟᱠᱟᱫ ᱠᱚᱣᱟ ᱟᱭᱳ ᱛᱟᱠᱚ᱾ ᱟᱫᱚ ᱱᱩᱠᱩ ᱴᱷᱮᱱ ᱠᱷᱚᱱ ᱜᱮᱵᱚᱱ ᱵᱟᱲᱟᱭᱟ᱾ ᱟᱪᱪᱷᱟ, ᱜᱚᱜᱚ ᱛᱟᱠᱚ, ᱛᱮᱦᱮᱧ ᱪᱮᱫᱟᱜ ᱱᱚᱰᱮ ᱱᱚᱝᱠᱟ ᱡᱟᱣᱨᱟ ᱠᱟᱛᱮ ᱫᱩᱲᱩᱵ ᱢᱮᱱᱟᱜ ᱯᱮᱭᱟ? ᱛᱮᱦᱮᱧᱟᱜ ᱫᱩᱲᱩᱵ ᱫᱚ ᱦᱩᱭ ᱠᱟᱱ ᱛᱟᱞᱮᱭᱟ, ᱞᱟᱦᱟ ᱫᱚ ᱵᱟᱝᱞᱮ ᱵᱟᱲᱟᱭ ᱞᱮᱫᱟ ᱡᱮ ᱜᱚᱜᱚ ᱛᱟᱠᱚᱣᱟᱜ ᱦᱚᱸ ᱥᱚᱢᱟᱱ ᱚᱫᱷᱤᱠᱟᱨ ᱢᱮᱱᱟᱜᱼᱟ ᱢᱮᱱᱛᱮ᱾ ᱟᱫᱚ ᱛᱮᱦᱮᱧ ᱚᱱᱟ ᱞᱮᱠᱟᱛᱮ ᱱᱩᱠᱩ ᱫᱤᱫᱤ ᱛᱟᱠᱚ ᱠᱚ ᱦᱮᱡ ᱟᱠᱟᱱᱟ᱾ ᱟᱫᱚ ᱩᱱᱠᱩ ᱠᱚ ᱞᱟᱹᱭ ᱠᱮᱫᱟ ᱡᱮ 8ᱮᱭ ᱢᱟᱨᱪ ᱟᱱᱛᱚᱨᱡᱟᱛᱤᱠ ᱱᱟᱨᱤ ᱫᱤᱵᱚᱥ᱾ ᱟᱫᱚ ᱚᱱᱟ ᱩᱯᱚᱞᱚᱠᱠᱷᱚ ᱛᱮ ᱱᱚᱰᱮ ᱞᱮ ᱫᱩᱲᱩᱵ ᱟᱠᱟᱱᱟ᱾ ᱢᱟᱱᱮ ᱛᱮᱦᱮᱧ ᱠᱷᱚᱱ ᱜᱮ ᱟᱫᱚ ᱦᱟᱸᱜ ᱱᱚᱣᱟ ᱥᱚᱢᱟᱱ ᱚᱫᱷᱤᱠᱟᱨ ᱨᱮᱱᱟᱜ ᱠᱟᱛᱷᱟ ᱜᱟᱯᱟᱞᱢᱟᱨᱟᱣ ᱛᱟᱞᱟ ᱛᱮᱯᱮ ᱨᱟᱠᱟᱵᱮᱫ ᱛᱟᱵᱚᱱᱟ᱾ ᱟᱪᱪᱷᱟ, ᱱᱚᱣᱟ ᱫᱚ ᱚᱠᱟ ᱟᱹᱛᱩ ᱠᱟᱱᱟ? ᱱᱚᱣᱟ ᱫᱚ ᱵᱩᱨᱥᱟᱹ ᱵᱮᱲᱟ᱾ ᱵᱩᱨᱥᱟᱹ ᱵᱮᱲᱟ ᱢᱟᱱᱮ ᱚᱠᱟ ᱨᱮ ᱢᱮᱱᱟᱜᱼᱟ? ᱟᱡᱚᱫᱤᱭᱟᱹ ᱵᱩᱨᱩ᱾ ᱟᱪᱪᱷᱟ, ᱟᱪᱪᱷᱟ, ᱛᱮᱦᱮᱧ ᱢᱟ ᱟᱱᱛᱚᱨᱡᱟᱛᱤᱠ ᱥᱨᱚᱢᱡᱤᱵᱤ ᱱᱟᱨᱤ ᱫᱤᱵᱚᱥ, ᱱᱚᱰᱮ ᱪᱮᱫ ᱠᱚᱯᱮ ᱜᱟᱯᱟᱞᱢᱟᱨᱟᱣ ᱮᱱᱟ? ᱟᱨ ᱜᱟᱯᱟᱞᱢᱟᱨᱟᱣ ᱫᱚ ᱡᱮ ᱜᱚᱜᱚ ᱛᱟᱠᱚᱣᱟᱜ ᱥᱚᱢᱟᱱ ᱚᱫᱷᱤᱠᱟᱨ ᱢᱮᱱᱟᱜᱼᱟ᱾ ᱞᱟᱦᱟ ᱫᱚ ᱵᱟᱲᱟᱭ ᱵᱟᱝ ᱛᱟᱦᱮᱸ ᱠᱟᱱᱟ ᱡᱮ ᱛᱤᱱᱟᱹᱜ ᱜᱟᱱ ᱟᱭᱳ ᱛᱟᱠᱚᱣᱟᱜ ᱟᱹᱭᱩᱨ ᱦᱚᱸ ᱟᱨ ᱢᱮᱱᱟᱜᱼᱟ᱾ ᱱᱚᱜᱼᱚᱭ ᱡᱮ ᱱᱚᱰᱮ ᱢᱟ ᱞᱟᱹᱭᱚᱜ ᱠᱟᱱᱟ ᱟᱡᱚᱫᱤᱭᱟᱹ ᱵᱩᱨᱩ ᱪᱚᱴ ᱨᱮ ᱥᱚᱨᱠᱟᱨ ᱛᱚᱨᱚᱯ ᱠᱷᱚᱱ ᱩᱱᱱᱚᱛᱤ ᱞᱟᱹᱜᱤᱫ ᱟᱹᱰᱤ ᱢᱟᱨᱟᱝ ᱢᱟᱨᱟᱝ ᱰᱮᱢ ᱠᱚᱭ ᱵᱮᱱᱟᱣ ᱞᱟᱹᱜᱤᱫᱚᱜ ᱠᱟᱱᱟ, ᱱᱚᱣᱟ ᱫᱚ ᱛᱤᱱᱟᱹᱜ ᱯᱮ ᱵᱟᱲᱟᱭᱟ? ᱱᱚᱣᱟ ᱫᱚ ᱵᱟᱲᱟᱭ ᱫᱚᱞᱮ ᱵᱟᱲᱟᱭ ᱜᱮᱭᱟ, ᱟᱫᱚ ᱪᱮᱫ ᱤᱧ ᱞᱟᱹᱭᱟ, ᱟᱞᱮ ᱮᱠᱞᱟ ᱛᱮᱛᱚ ᱵᱟᱝ ᱦᱩᱭᱩᱜᱼᱟ ᱥᱮ, ᱜᱚᱴᱟ ᱵᱩᱨᱩ ᱨᱮᱱ ᱦᱚᱲ᱾ ᱟᱨ ᱱᱚᱣᱟ ᱤᱫᱤ ᱠᱟᱛᱮ ᱱᱚᱰᱮ ᱵᱩᱨᱥᱟᱹ ᱵᱮᱲᱟ ᱨᱮᱯᱮ ᱜᱟᱞᱢᱟᱨᱟᱣ ᱠᱮᱫᱟ ᱥᱮ ᱵᱟᱝ? ᱜᱟᱞᱢᱟᱨᱟᱣ ᱫᱚ ᱦᱳᱭᱛᱳ ᱜᱚᱜᱚ ᱦᱚᱲᱟᱜ ᱫᱚ ᱵᱟᱝ ᱦᱩᱭ ᱠᱟᱱᱟ, ᱵᱟᱵᱟ ᱦᱚᱲ ᱛᱚ ᱠᱚ ᱜᱟᱞᱢᱟᱨᱟᱣ ᱟᱠᱟᱫ ᱜᱮᱭᱟ ᱡᱟᱹᱱᱤᱡ ᱠᱷᱟᱱ᱾ ᱟᱨ ᱛᱮᱦᱮᱧᱟᱜ ᱫᱩᱲᱩᱵ ᱨᱮ? ᱛᱮᱦᱮᱧᱟᱜ ᱫᱩᱲᱩᱵ ᱨᱮ ᱜᱟᱞᱢᱟᱨᱟᱣ ᱦᱩᱭᱱᱟ᱾ ᱟᱨ ᱪᱮᱫ ᱯᱮ ᱜᱚᱴᱟ ᱠᱮᱫᱟ? ᱜᱚᱴᱟ ᱫᱚ ᱟᱵᱚ ᱦᱚᱲ ᱵᱚᱱ ᱜᱩᱴᱩᱜᱼᱟ ᱢᱮᱱᱛᱮ, ᱟᱭᱳ ᱛᱟᱠᱚ᱾ ᱴᱷᱤᱠ ᱠᱟᱛᱷᱟ᱾ ᱟᱪᱪᱷᱟ, ᱧᱩᱛᱩᱢ? ᱧᱩᱛᱩᱢ ᱫᱚ ᱨᱤᱱᱟ ᱦᱮᱢᱵᱨᱚᱢ᱾ ᱟᱹᱛᱩ? ᱟᱹᱛᱩ ᱫᱚ ᱵᱩᱨᱥᱟᱹ ᱵᱮᱲᱟ᱾ ᱟᱡᱚᱫᱤᱭᱟᱹ? ᱦᱮᱸ, ᱟᱡᱚᱫᱤᱭᱟᱹ᱾ ᱥᱟᱨᱦᱟᱣ ᱜᱮ᱾ ᱱᱤᱛ ᱟᱵᱚ ᱢᱮᱱᱟᱜ ᱵᱚᱱᱟ ᱟᱡᱚᱫᱤᱭᱟᱹ ᱵᱩᱨᱩ ᱪᱚᱴ ᱜᱮ ᱢᱤᱫᱴᱟᱝ ᱟᱹᱛᱩ, ᱡᱟᱦᱟᱸ ᱫᱚ ᱵᱩᱨᱥᱟᱹ ᱵᱮᱲᱟ᱾ ᱱᱚᱰᱮ ᱜᱚᱜᱚ ᱛᱟᱠᱚ ᱢᱤᱫ ᱴᱷᱮᱱ ᱢᱤᱫᱴᱟᱝ ᱠᱩᱲᱤᱭᱟᱹ ᱚᱲᱟᱜ ᱨᱮᱠᱚ ᱡᱟᱨᱣᱟ ᱟᱠᱟᱱᱟ᱾ ᱪᱮᱫ ᱵᱟᱠᱷᱨᱟ, ᱱᱚᱣᱟ ᱵᱚᱱ ᱵᱟᱲᱟᱭ ᱡᱚᱝᱟ ᱟᱨ ᱪᱮᱫ ᱠᱚ ᱜᱟᱯᱟᱞ ᱢᱟᱨᱟᱜ ᱠᱟᱱᱟ, ᱱᱚᱣᱟ ᱠᱚᱦᱚᱸ ᱵᱚᱱ ᱵᱟᱲᱟᱭ ᱧᱟᱢᱟ᱾ ᱱᱚᱰᱮ ᱵᱚᱱ ᱧᱟᱢ ᱟᱠᱟᱫᱮᱭᱟ, ᱩᱯᱨᱩᱢ ᱦᱟᱸᱜ ᱞᱟᱹᱭ ᱛᱟᱵᱚᱱᱟ᱾ ᱡᱟᱭᱦᱳᱠ, ᱟᱪᱪᱷᱟ ᱫᱤᱫᱤ, ᱱᱚᱰᱮ ᱡᱮ ᱱᱚᱜᱼᱚᱭ ᱯᱮ ᱡᱟᱨᱣᱟ ᱟᱠᱟᱱᱟ, ᱪᱮᱫ ᱵᱟᱠᱷᱨᱟ ᱛᱮ? ᱛᱤᱦᱤᱧ ᱫᱚ 8ᱮᱭ ᱢᱟᱨᱪ ᱠᱟᱱᱟ᱾ ᱛᱤᱦᱤᱧ ᱫᱚ ᱟᱱᱛᱚᱨᱡᱟᱛᱤᱠ ᱱᱟᱨᱤ ᱫᱤᱵᱚᱥ, ᱥᱨᱚᱢᱡᱤᱵᱤ ᱱᱟᱨᱤ ᱫᱤᱵᱚᱥ ᱠᱟᱱᱟ᱾ ᱚᱱᱟ ᱞᱟᱹᱭᱛᱮ ᱜᱚ ᱛᱟᱠᱚ ᱥᱟᱶ ᱛᱤᱦᱤᱧ ᱞᱮ ᱫᱩᱲᱩᱵ ᱟᱠᱟᱱᱟ᱾ ᱟᱵᱚᱣᱟᱜ ᱥᱚᱢᱟᱡᱽ ᱨᱮ ᱧᱮᱞ ᱟᱠᱟᱱᱟ ᱡᱮ ᱠᱳᱱᱳ ᱫᱩᱲᱩᱵ ᱨᱮᱜᱮ ᱜᱚᱜᱚ ᱛᱟᱠᱚ ᱠᱤᱱᱛᱩ ᱵᱟᱠᱚ ᱫᱩᱲᱩᱵ ᱵᱚᱱᱟ᱾ ᱟᱫᱚ ᱱᱤᱛᱚᱜ ᱱᱚᱣᱟ ᱫᱤᱥᱚᱢ ᱨᱮ ᱡᱟ ᱚᱵᱚᱥᱛᱷᱟ ᱧᱮᱞᱚᱜ ᱠᱟᱱᱟ, ᱛᱟᱛᱮ ᱠᱚᱨᱮ ᱟᱵᱚ ᱡᱩᱫᱤ, ᱟᱞᱮ ᱜᱚ ᱛᱟᱠᱚ ᱡᱩᱫᱤ ᱵᱟᱞᱮ ᱞᱟᱦᱟ ᱪᱟᱞᱟᱜᱼᱟ, ᱛᱟᱦᱚᱞᱮ ᱠᱤᱱᱛᱩ ᱦᱟᱯᱮᱱ ᱫᱤᱱ ᱨᱮ ᱟᱵᱚ ᱥᱚᱢᱟᱡᱽ ᱫᱚ ᱟᱹᱰᱤ ᱰᱟᱢᱟᱰᱳᱞ ᱥᱮᱫ ᱪᱟᱞᱟᱜᱼᱟ᱾ ᱡᱮ ᱢᱤᱫᱴᱮᱡ ᱠᱟᱛᱷᱟ ᱨᱮ ᱵᱟᱝ ᱢᱮᱱᱟ, ᱢᱤᱫᱴᱮᱡ ᱰᱟᱝᱨᱟ ᱜᱟᱹᱰᱤ ᱪᱟᱠᱷᱟ ᱨᱮ ᱡᱩᱫᱤ ᱵᱟᱨᱭᱟ ᱪᱟᱠᱷᱟ ᱨᱮ ᱢᱩᱫᱽᱨᱮ ᱢᱤᱫᱴᱮᱡ ᱪᱟᱠᱷᱟ ᱡᱩᱫᱤ ᱵᱟᱹᱲᱤᱡᱚᱜᱼᱟ, ᱥᱮ ᱠᱷᱮᱛᱨᱮ ᱚᱱᱟ ᱜᱟᱹᱰᱤ ᱨᱮᱱᱟᱜ ᱠᱤᱱᱛᱩ ᱠᱳᱱᱳ ᱠᱟᱹᱢᱤ ᱨᱮ ᱵᱟᱭ ᱞᱟᱜᱟᱜᱼᱟ᱾ ᱥᱮᱨᱚᱠᱚᱢ ᱟᱵᱚᱣᱟᱜ ᱥᱚᱢᱟᱡᱽ ᱦᱚᱸ ᱚᱱᱠᱟᱜᱮ᱾ ᱟᱵᱚ ᱥᱚᱢᱟᱡᱽ ᱨᱮᱦᱚᱸ ᱚᱱᱟᱛᱮ ᱟᱞᱮ ᱞᱮ ᱨᱤᱠᱟᱹᱣ ᱠᱟᱫᱟ ᱡᱮ ᱛᱤᱨᱞᱟᱹ ᱠᱚ ᱥᱮ ᱜᱚᱜᱚ ᱛᱟᱠᱚ ᱟᱞᱮ ᱦᱚᱸᱞᱮ ᱞᱟᱦᱟᱜᱼᱟ ᱥᱚᱢᱟᱡᱽ ᱨᱮᱱᱟᱜ ᱡᱮ ᱠᱳᱱᱳ ᱜᱟᱞᱢᱟᱨᱟᱣ ᱨᱮ, ᱠᱟᱹᱢᱤ ᱨᱮ, ᱞᱟᱹᱲᱦᱟᱹᱭ ᱨᱮ ᱟᱞᱮ ᱞᱮ ᱞᱟᱦᱟᱜᱼᱟ, ᱚᱱᱟ ᱜᱮᱞᱮ ᱜᱟᱞᱢᱟᱨᱟᱣ ᱠᱮᱫᱟ᱾ ᱟᱪᱪᱷᱟ, ᱱᱩᱱᱟᱹᱜ ᱫᱤᱱ ᱵᱚᱱ ᱧᱮᱞ ᱟᱹᱜᱩ ᱠᱟᱫᱟ ᱡᱮ ᱟᱵᱚ ᱥᱟᱱᱛᱟᱲ ᱥᱚᱢᱟᱡᱽ ᱨᱮ ᱜᱚᱜᱚ ᱛᱟᱠᱚ ᱫᱚ ᱠᱟᱹᱴᱤᱡ ᱵᱚᱱ ᱮᱵᱷᱚᱭᱮᱰ ᱠᱚᱜᱮᱭᱟ ᱡᱟᱦᱟᱱᱟᱜ ᱵᱤᱪᱟᱨ ᱟᱪᱟᱨ ᱠᱚᱨᱮ ᱦᱚᱸ᱾ ᱟᱫᱚ ᱱᱚᱜᱼᱚ ᱱᱚᱣᱟ ᱵᱤᱨᱳᱫᱷ ᱨᱮᱜᱮ ᱛᱮᱦᱮᱧ ᱠᱚ ᱞᱟᱹᱭᱮᱫ ᱛᱟᱵᱚᱱᱟ ᱡᱮ ᱵᱟᱝ, ᱞᱟᱹᱲᱦᱟᱹᱭ ᱠᱚᱨᱮ ᱛᱚ ᱟᱞᱮ ᱦᱚᱸ ᱥᱚᱢᱟᱱ ᱚᱫᱷᱤᱠᱟᱨ ᱜᱮ ᱢᱮᱱᱟᱜ ᱛᱟᱞᱮᱭᱟ᱾ ᱚᱱᱟ ᱞᱮᱠᱟᱛᱮ ᱞᱟᱹᱲᱦᱟᱹᱭ ᱠᱚᱨᱮ ᱟᱞᱮ ᱦᱚᱸᱞᱮ ᱜᱚᱲᱚ ᱞᱮ ᱮᱢ ᱠᱟᱫᱟ᱾ ᱱᱚᱣᱟ ᱵᱚᱱ ᱧᱮᱞ ᱠᱟᱫᱟ ᱯᱷᱩᱞᱳ ᱡᱷᱟᱱᱚᱣᱟᱜ ᱠᱟᱛᱷᱟ᱾ ᱚᱱᱟ ᱞᱮᱠᱟᱛᱮ ᱱᱤᱛ ᱟᱭᱳ ᱛᱟᱠᱚ ᱦᱚᱸᱠᱚ ᱮᱵᱷᱮᱱᱚᱜ ᱠᱟᱱ ᱛᱟᱵᱚᱱᱟ ᱟᱨ ᱚᱱᱠᱟ ᱞᱮᱠᱟᱛᱮ ᱱᱚᱰᱮ ᱠᱚ ᱡᱟᱨᱣᱟ ᱟᱠᱟᱱᱟ᱾ ᱦᱟᱦᱟᱲᱟ ᱫᱷᱟᱹᱨᱛᱤᱯᱩᱨᱤ ᱨᱮ ᱢᱟᱹᱱᱢᱤ ᱡᱤᱭᱚᱱ ᱵᱚᱱ ᱠᱷᱟᱸᱰᱟᱣ ᱮᱫᱟ ᱦᱟᱦᱟᱲᱟ ᱜᱮ᱾ ᱥᱮᱨᱮᱧ ᱨᱮ ᱢᱮᱱᱟᱜᱼᱟ, ᱭᱩᱢᱤᱱ ᱢᱟᱨᱟᱝ ᱫᱷᱟᱹᱨᱛᱤ, ᱪᱟᱹᱨ ᱠᱚᱱᱟ ᱯᱤᱨᱛᱷᱤᱢᱤ, ᱪᱮᱠᱟᱛᱮ ᱫᱷᱟᱹᱨᱛᱤ ᱴᱟᱨᱦᱟᱣ ᱟᱠᱟᱱ᱾ ᱚᱱᱠᱟ ᱞᱮᱠᱟᱜᱮ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱯᱟᱛᱨᱟᱪᱷᱟᱛᱟ ᱯᱚᱧᱪᱟᱭᱮᱛ ᱱᱟᱵᱷᱚ ᱛᱟᱞᱟ ᱴᱚᱞᱟ ᱨᱮ 35 ᱜᱚᱴᱟᱝ ᱜᱷᱟᱨᱚᱸᱡᱽ ᱨᱮᱱ ᱥᱟᱱᱛᱟᱞ ᱠᱚ ᱚᱠᱟ ᱞᱮᱠᱟᱨᱮ ᱡᱤᱭᱚᱱ ᱠᱚ ᱠᱷᱟᱸᱰᱟᱣ ᱮᱫᱟ, ᱦᱩᱫᱤᱥ ᱞᱮᱠᱷᱟᱱ ᱥᱟᱹᱨᱤᱜᱮ ᱦᱟᱦᱟᱲᱟ ᱜᱮᱢ ᱟᱹᱭᱠᱟᱹᱣᱟ᱾ ᱵᱟᱝ ᱫᱚ ᱵᱷᱟᱨᱚᱛ ᱫᱤᱥᱚᱢ ᱵᱷᱤᱛᱨᱤ ᱨᱮ ᱢᱮᱱᱟᱜ ᱠᱚ, ᱵᱟᱝ ᱫᱚ ᱵᱷᱟᱨᱚᱛ ᱫᱤᱥᱚᱢ ᱵᱟᱨᱦᱮ, ᱚᱠᱟ ᱜᱮ ᱵᱟᱝ ᱵᱩᱡᱷᱟᱹᱜ ᱠᱟᱱᱟ᱾ ᱟᱛᱳ ᱨᱮᱱ ᱦᱚᱲ ᱠᱚ ᱞᱟᱹᱭ ᱠᱟᱱᱟ, 150 ᱥᱮᱨᱢᱟ ᱢᱟᱲᱟᱝ ᱠᱷᱚᱱ ᱟᱛᱳ ᱵᱮᱱᱟᱣ ᱟᱠᱟᱱ ᱨᱮᱦᱚᱸ, ᱫᱤᱥᱚᱢ ᱯᱷᱩᱨᱜᱟᱹᱞ ᱛᱟᱭᱚᱢ ᱠᱷᱚᱱ ᱱᱤᱛ ᱦᱟᱹᱵᱤᱡ ᱥᱚᱨᱠᱟᱨ ᱯᱟᱦᱴᱟ ᱠᱷᱚᱱ ᱚᱠᱟ ᱞᱮᱠᱟᱱ ᱜᱚᱲᱚ ᱜᱮ ᱵᱟᱝ ᱠᱚ ᱧᱟᱢ ᱟᱠᱟᱫᱟ᱾ ᱢᱚᱱᱮ ᱦᱩᱭᱩᱜ ᱠᱟᱱᱟ, ᱵᱷᱟᱨᱚᱛ ᱫᱤᱥᱚᱢ ᱨᱮᱱᱟᱜ ᱢᱮᱯ ᱨᱮ ᱢᱮᱱᱟᱜ ᱨᱮᱦᱚᱸ, ᱯᱟᱥᱮᱡ ᱪᱚᱝ ᱥᱚᱨᱠᱟᱨᱟᱜ ᱢᱮᱫ ᱛᱮᱫᱚ ᱵᱷᱟᱨᱚᱛ ᱫᱤᱥᱚᱢ ᱠᱷᱚᱱ ᱵᱟᱨᱦᱮ ᱜᱮᱭᱟ᱾ ᱵᱷᱳᱴ ᱢᱟᱲᱟᱝ ᱫᱚ ᱢᱮᱯ ᱵᱷᱤᱛᱨᱤ ᱟᱨ ᱵᱷᱳᱴ ᱯᱟᱨᱚᱢ ᱞᱮᱱᱠᱷᱟᱱ ᱟᱪᱠᱟ ᱜᱮ ᱢᱮᱯ ᱠᱷᱚᱱ ᱟᱸᱜᱮᱱᱚᱜᱼᱟ᱾ ᱦᱟᱦᱟᱲᱟ ᱜᱮᱢ ᱟᱹᱭᱠᱟᱹᱣᱟ᱾ ᱵᱟᱝ ᱫᱚ ᱡᱤᱭᱟᱹᱫᱚᱜ ᱞᱟᱹᱜᱤᱫ ᱧᱩ ᱫᱟᱜ ᱜᱮ ᱢᱮᱱᱟᱜ ᱟᱨ ᱵᱟᱝ ᱦᱚᱨ ᱰᱟᱦᱟᱨ, ᱚᱠᱟᱴᱟᱜ ᱜᱮ ᱵᱟᱹᱱᱩᱜ ᱛᱟᱠᱚᱣᱟ ᱥᱮ ᱵᱟᱝ ᱦᱩᱭ ᱟᱠᱟᱱᱟ᱾ ᱠᱟᱛᱷᱟ ᱫᱚ ᱦᱩᱭᱩᱜ ᱠᱟᱱᱟ, ᱵᱟᱝ ᱠᱚ ᱠᱚᱨᱟᱣ ᱟᱠᱟᱫ ᱠᱚᱣᱟ᱾ ᱢᱤᱫ ᱠᱟᱸᱰᱟ ᱫᱟᱜ ᱯᱮᱨᱮᱡ ᱞᱟᱹᱜᱤᱫ 1 ᱜᱷᱚᱱᱴᱟ ᱰᱷᱮᱠᱚᱡ ᱞᱟᱜᱟᱣ ᱠᱚ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱛᱩᱢᱟᱹᱞ ᱟᱹᱜᱩ ᱟᱠᱟᱫ ᱱᱟᱵᱷᱚ ᱛᱟᱞᱟ ᱴᱚᱞᱟ ᱟᱛᱳ ᱨᱮᱱ ᱦᱚᱲ ᱪᱮᱫ ᱠᱚ ᱞᱟᱹᱭ ᱮᱫᱟ, ᱫᱮᱞᱟ ᱵᱚᱱ ᱟᱸᱡᱚᱢ ᱞᱮᱜᱮ᱾ ᱛᱚ ᱱᱚᱰᱮᱱ ᱠᱚ ᱦᱚᱲ ᱦᱚᱸ ᱟᱹᱰᱤ ᱡᱳᱨ ᱠᱚ ᱛᱟᱛᱟᱣ ᱠᱟᱱᱟ᱾ ᱛᱚ ᱱᱚᱰᱮ ᱢᱤᱫᱴᱤᱡ ᱦᱟᱲᱟᱢ ᱦᱚᱲ ᱢᱮᱱᱟᱜ ᱠᱤᱱᱟ, ᱩᱱᱠᱤᱱ ᱩᱵ ᱠᱚ ᱯᱟᱺᱰᱩ ᱪᱟᱵᱟ ᱟᱠᱟᱱᱟ, ᱩᱱᱠᱤᱱ ᱵᱚᱱ ᱠᱩᱞᱤ ᱠᱤᱱᱟ ᱱᱚᱰᱮ ᱛᱤᱱᱟᱹᱜ ᱥᱮᱨᱢᱟ ᱠᱷᱚᱱᱟᱜ ᱢᱮᱱᱟᱜ ᱠᱤᱱᱟ ᱟᱨ ᱪᱮᱫ ᱞᱮᱠᱟ ᱢᱮᱱᱟᱜ ᱠᱚᱣᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ? ᱪᱳᱭᱛᱚᱱ ᱥᱚᱨᱮᱱ᱾ ᱛᱤᱱᱟᱹᱜ ᱥᱮᱨᱢᱟ ᱠᱷᱚᱱ ᱱᱚᱰᱮ ᱢᱮᱱᱟᱜ ᱯᱮᱭᱟ? ᱦᱩᱭ ᱜᱚᱫ ᱱᱟ, ᱤᱧ ᱛᱚ ᱱᱚᱰᱮ ᱦᱮᱡ ᱠᱟᱛᱮ 90 ᱵᱚᱨᱥᱚ ᱦᱩᱭᱮᱱ ᱛᱤᱧᱟ᱾ ᱛᱟᱦᱚᱞᱮ ᱚᱱᱟ ᱢᱟᱲᱟᱝ ᱠᱷᱚᱱᱟᱜ ᱢᱮᱱᱟᱜ ᱯᱮᱭᱟ? ᱦᱮᱸ᱾ ᱛᱚ ᱱᱚᱣᱟ ᱦᱚᱨ ᱪᱮᱫ ᱵᱟᱭ ᱦᱩᱭ ᱫᱟᱲᱮᱭᱟᱜ ᱠᱟᱱᱟ? ᱪᱮᱫ ᱵᱟᱝ ᱦᱩᱭᱩᱜ ᱠᱟᱱ, ᱡᱚᱛᱚ ᱜᱮ ᱱᱩᱠᱩ ᱯᱟᱹᱴᱤ ᱵᱟᱞᱟ ᱢᱮᱛᱟ ᱠᱚ, ᱦᱮᱸ, ᱦᱮᱸ, ᱵᱟ, ᱫᱮᱠᱷᱤᱭᱟᱠᱚ ᱱᱟᱦᱤ᱾ ᱱᱤᱭᱟᱹ ᱫᱷᱟᱣ ᱵᱷᱳᱴ ᱯᱮ ᱮᱢ ᱟᱠᱟᱫ ᱥᱮ ᱵᱟᱝ? ᱦᱚᱸ᱾ ᱛᱤᱱᱟᱹᱜ ᱥᱮᱨᱢᱟ ᱠᱷᱚᱱᱟᱜ ᱵᱷᱳᱴ ᱯᱮ ᱮᱢᱮᱜᱼᱟ? ᱮᱢᱮᱫ ᱜᱮᱭᱟᱞᱮ᱾ ᱡᱟ, ᱢᱟᱲᱟᱝ ᱫᱚ ᱯᱨᱚᱛᱷᱚᱢ ᱛᱟᱦᱮᱸ ᱠᱟᱱᱟ, ᱵᱷᱚᱸᱡᱽ ᱥᱮᱱ ᱠᱷᱟᱴᱟᱣ ᱞᱮᱫ ᱞᱮᱭᱟ᱾ ᱚᱸᱰᱮ ᱠᱷᱚᱱ ᱠᱚ ᱴᱨᱟᱱᱥᱯᱷᱟᱨ ᱠᱮᱫ ᱠᱷᱟᱱ ᱟᱫᱚ ᱱᱟᱛᱮ ᱵᱟᱞᱮᱥᱚᱨ ᱰᱤᱭᱩᱴᱤ᱾ ᱵᱟᱞᱮᱥᱚᱨ ᱰᱤᱥᱴᱨᱤᱠᱴ ᱱᱟᱦᱟᱜ᱾ ᱛᱚ ᱟᱯᱮ ᱥᱚᱨᱠᱟᱨ ᱴᱷᱮᱱ ᱪᱮᱫ ᱟᱯᱚᱛ ᱯᱮ ᱫᱚᱦᱚᱭᱮᱫᱟ, ᱱᱚᱣᱟ ᱦᱚᱨ ᱦᱩᱭᱩᱜ ᱢᱟ ᱥᱮ ᱪᱮᱫ ᱞᱮᱠᱟ ᱯᱮ ᱞᱟᱹᱭᱮᱫᱼᱟ? ᱮ ᱵᱟᱵᱟ᱾ ᱪᱮᱫ ᱯᱮ ᱞᱟᱹᱭᱮᱫᱼᱟ? ᱱᱚᱣᱟ ᱯᱚᱞᱚ ᱦᱩᱭᱩᱜ ᱢᱟ, ᱱᱚᱣᱟ ᱢᱤᱫᱴᱮᱱ ᱥᱚᱲᱚᱠ ᱛᱮ ᱪᱟᱞᱟᱜ ᱢᱟ ᱵᱚᱱᱫᱷᱚ ᱠᱟᱛᱮ᱾ ᱚᱠᱚᱭ ᱟᱸᱡᱚᱢᱮᱜᱼᱟ? ᱚᱱᱟ ᱜᱮ ᱱᱟᱦᱟᱜ ᱵᱤᱱ ᱞᱟᱹᱭᱮᱫᱼᱟ᱾ ᱫᱟᱜ ᱢᱟ ᱴᱤᱭᱩᱵᱽᱣᱮᱞ ᱢᱟ ᱦᱟᱱᱮ ᱢᱤᱫ ᱜᱷᱟᱜᱽᱨᱟ ᱜᱟᱱᱮᱢ ᱤᱫᱤ ᱥᱮ ᱟᱨᱚ ᱛᱤᱸᱜᱩ ᱠᱚᱜ ᱢᱮ 5 ᱜᱷᱚᱱᱴᱟ ᱜᱟᱱ᱾ ᱤᱱᱟᱹ ᱯᱚᱨᱮ ᱫᱟᱜ ᱩᱰᱩᱠᱚᱜ ᱠᱟᱱᱟ᱾ ᱦᱮᱸ᱾ ᱦᱮᱸ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱵᱨᱩᱱᱫᱟᱵᱚᱱ ᱢᱟᱨᱰᱤ᱾ ᱛᱤᱱᱟᱹᱜ ᱥᱮᱨᱢᱟ ᱦᱩᱭᱱᱟ ᱱᱚᱰᱮ ᱢᱮᱱᱟᱜ ᱯᱮᱭᱟ? ᱱᱚᱰᱮ ᱢᱮᱱᱟᱜ ᱞᱮᱭᱟ ᱟᱞᱮ 150 ᱵᱚᱨᱥᱚ ᱦᱩᱭᱮᱱᱟ᱾ 150 ᱵᱷᱤᱛᱤᱨ ᱨᱮ ᱟᱞᱮᱭᱟᱜ ᱪᱮᱫ ᱦᱚᱸ ᱱᱚᱰᱮ ᱡᱮ ᱟᱞᱮᱭᱟᱜ ᱠᱳᱱᱥᱤ ᱡᱟᱭᱜᱟ ᱡᱚᱢᱤ ᱞᱟᱹᱜᱤᱫ ᱨᱮᱠᱚᱨᱰ ᱯᱚᱛᱨᱚ ᱦᱚᱸ ᱵᱟᱭ ᱮᱢᱟᱞᱮ ᱠᱟᱱᱟᱭ᱾ ᱮ ᱯᱚᱨᱡᱚᱱᱛᱚ ᱥᱚᱨᱠᱟᱨ ᱴᱷᱮᱱ ᱪᱟᱞᱟᱣ ᱠᱟᱛᱮᱫ ᱟᱞᱮ ᱡᱮᱛᱠᱚ ᱞᱮ ᱞᱟᱹᱭ ᱟᱠᱟᱫᱼᱟ, ᱞᱟᱹᱭ ᱯᱷᱚᱲᱚ ᱢᱮᱱᱮᱜᱼᱟ, ᱦᱳᱭ ᱠᱟᱛᱷᱟ ᱱᱤᱧ, ᱟᱯᱮ ᱠᱟᱛᱷᱟ 4 ᱰᱤᱥᱢᱤᱞ ᱠᱟᱛᱮᱫ ᱡᱟᱭᱜᱟ ᱮᱢᱟ ᱯᱮᱭᱟᱹᱧ, ᱠᱤᱱᱛᱩ ᱮ ᱯᱚᱨᱡᱚᱱᱛᱚ ᱨᱮᱠᱚᱨᱰ ᱯᱚᱛᱨᱚ ᱵᱟᱝ ᱦᱩᱭ ᱟᱠᱟᱱ ᱛᱟᱞᱮᱭᱟ᱾ ᱟᱨ ᱱᱚᱣᱟ ᱡᱟᱭᱜᱟ ᱵᱷᱤᱛᱤᱨ ᱨᱮ ᱟᱞᱮᱭᱟᱜ ᱦᱚᱨ ᱦᱚᱸ ᱚᱱᱠᱟ ᱵᱮᱥ ᱵᱟᱹᱱᱩᱜ ᱟᱱᱟᱝ᱾ ᱥᱚᱵᱩ ᱵᱮᱲᱮ ᱠᱚ ᱦᱤᱡᱩᱜ ᱟᱠᱚ ᱞᱟᱹᱭᱟ, ᱦᱳᱭ ᱞᱮ ᱦᱚᱨ ᱞᱮ ᱛᱮᱭᱟᱨ ᱟᱯᱮᱭᱟ, ᱠᱤᱱᱛᱩ ᱦᱚᱨ ᱫᱚ ᱵᱟᱹᱱᱩᱜ ᱟᱱ ᱛᱟᱞᱮᱭᱟ᱾ ᱱᱚᱝᱠᱟ ᱟᱞᱮ ᱫᱚ ᱡᱮ ᱵᱷᱚᱲᱤᱭᱟ ᱢᱮᱱᱟᱜ ᱞᱮᱭᱟ, ᱡᱮᱦᱮᱛᱩ ᱢᱟᱱᱮ ᱟᱞᱮ ᱱᱩᱠᱩ ᱟᱵᱚ ᱰᱟᱝᱨᱤ ᱠᱚ ᱞᱮᱠᱟ ᱯᱚᱥᱩ ᱠᱚ ᱡᱤᱵᱚ ᱵᱷᱚᱲᱤᱭᱟ ᱚᱱᱠᱟ ᱢᱮᱱᱟᱜ ᱞᱮᱭᱟ᱾ ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱵᱤᱱᱟ? ᱥᱚᱨᱠᱟᱨ ᱴᱷᱮᱱ ᱟᱞᱮ ᱟᱯᱚᱛᱤᱭᱮᱜᱼᱟ, ᱟᱞᱮᱭᱟᱜ ᱦᱚᱨ ᱡᱮ ᱵᱷᱚᱲᱤᱭᱟ ᱪᱟᱞᱟᱣ ᱦᱤᱡᱩᱜ ᱞᱟᱹᱜᱤᱫ ᱤᱢᱤᱰᱤᱭᱮᱴ ᱡᱮ ᱵᱷᱚᱲᱤᱭᱟ ᱟᱞᱮ ᱱᱚᱣᱟ ᱠᱚ ᱡᱤᱱᱤᱥ ᱡᱤᱢᱛᱤᱠᱟ ᱥᱚᱨᱠᱟᱨᱤ ᱰᱟᱠᱛᱚᱨ ᱠᱷᱟᱱᱟ ᱞᱮ ᱪᱟᱞᱟᱣ ᱦᱤᱡᱩᱜ ᱞᱟᱹᱜᱤᱫ ᱥᱚᱛᱚᱱᱛᱚᱨ ᱦᱚᱨ ᱢᱤᱫᱴᱮᱱ ᱴᱷᱤᱠ ᱟᱞᱮ ᱢᱟᱭ᱾ ᱟᱨ ᱫᱟᱜ ᱞᱟᱹᱜᱤᱫ ᱦᱚᱸ ᱟᱹᱰᱤᱜᱟᱱ ᱠᱚᱢᱯᱞᱮᱱ ᱛᱟᱞᱮ, ᱫᱟᱜ ᱦᱚᱸ ᱵᱟᱞᱮ ᱧᱟᱢᱮᱜᱼᱟ᱾ ᱞᱟᱥᱴ ᱨᱮ ᱡᱟᱦᱟᱸ ᱢᱤᱫᱴᱮᱱ ᱡᱩᱫᱤ ᱠᱚᱞᱚ ᱠᱩᱣᱟᱹ ᱢᱮᱱᱟᱜᱼᱟ, ᱚᱱᱟ ᱦᱚᱸ ᱠᱷᱟᱨᱟᱯ ᱞᱮᱱᱠᱷᱟᱱ ᱞᱟᱥᱴ ᱨᱮ ᱟᱞᱮ ᱜᱟᱰᱟ ᱫᱟᱜ ᱞᱮ ᱧᱩᱭᱮᱜᱼᱟ᱾ ᱡᱮᱦᱮᱛᱩ ᱚᱯᱚᱨᱤᱥᱠᱟᱨ ᱫᱟᱜ ᱞᱮ ᱧᱩᱭᱮᱜᱼᱟ, ᱚᱱᱟ ᱜᱟᱰᱟ ᱢᱟ ᱥᱚᱛᱚᱱᱛᱚᱨ ᱡᱚᱛᱚ ᱦᱚᱲ ᱠᱚ ᱵᱩᱡᱷᱟᱹᱣᱮᱜᱼᱟ᱾ ᱚᱠᱟ ᱰᱟᱝᱨᱤ ᱜᱚᱡ ᱞᱮᱱᱠᱷᱟᱱ ᱠᱚ ᱪᱟᱯᱟᱫ ᱜᱤᱰᱤ ᱠᱟᱱᱟ, ᱚᱠᱟᱨᱮ ᱦᱚᱲᱮ ᱜᱚᱡ ᱞᱮᱱ ᱨᱮᱦᱚᱸ ᱠᱚ ᱪᱟᱯᱟᱫ ᱜᱤᱰᱤ ᱠᱟᱱᱟ, ᱚᱱᱟ ᱠᱚ ᱫᱟᱜ ᱞᱮ ᱵᱮᱵᱷᱟᱨᱮᱜᱼᱟ᱾ ᱟᱨ ᱟᱞᱮᱭᱟᱜ ᱚᱲᱟᱜ ᱫᱩᱣᱟᱹᱨ ᱞᱟᱹᱜᱤᱫ ᱠᱚᱱᱥᱤ ᱥᱚᱨᱠᱟᱨ ᱟᱡᱟᱜ ᱢᱚᱱᱚ ᱠᱟᱱᱚ ᱛᱮ ᱵᱟᱭ ᱤᱫᱤᱭᱮᱜᱼᱟᱭ, ᱡᱮ ᱡᱮᱦᱮᱛᱩ ᱟᱞᱮ ᱞᱮ ᱧᱟᱢ ᱨᱮᱱᱟᱜ ᱠᱟᱛᱷᱟ, ᱜᱚᱴᱟ ᱫᱩᱱᱤᱭᱟᱹ ᱞᱮ ᱟᱸᱡᱚᱢᱮᱜᱼᱟ ᱡᱮ ᱟᱞᱮ 4 ᱰᱤᱥᱢᱤᱞ ᱠᱟᱛᱮ ᱡᱟᱭᱜᱟ ᱞᱮ ᱧᱟᱢᱟ᱾ ᱚᱱᱟ 4 ᱰᱤᱥᱢᱤᱞ ᱡᱟᱭᱜᱟ ᱦᱚᱸ ᱵᱟᱠᱚ ᱮᱢᱟ ᱞᱮ ᱠᱟᱱᱟ᱾ ᱫᱤᱱ ᱜᱮᱞᱮ ᱪᱟᱞᱟᱜ ᱟᱞᱮ ᱞᱟᱹᱭᱮᱜᱼᱟ, ᱟᱞᱮ ᱛᱚᱦᱥᱤᱞᱫᱟᱨᱮ ᱢᱮᱛᱟ ᱞᱮ ᱠᱟᱱᱟ, ᱦᱳᱭᱤᱧ ᱠᱚᱨᱟᱣ ᱟᱯᱮᱭᱟᱹᱧ᱾ ᱤᱱᱠᱟᱹ ᱠᱚᱨᱟᱣ ᱠᱚᱨᱟᱣ ᱛᱮᱜᱮ ᱟᱞᱮ ᱫᱚ ᱱᱤᱛᱚᱜ ᱚᱵᱚᱥᱚᱨ ᱨᱮᱞᱮ ᱛᱟᱦᱮᱱ ᱠᱟᱱᱟ᱾ ᱟᱹᱞᱤᱧᱟᱜ ᱧᱩᱛᱩᱢ ᱫᱚ ᱪᱩᱲᱟᱢᱚᱬᱤ ᱥᱚᱨᱮᱱ᱾ ᱛᱚ, ᱱᱩᱱᱟᱹᱜ ᱠᱩᱲᱤ ᱦᱚᱯᱚᱱ ᱪᱮᱫ ᱨᱟᱹᱜᱤ ᱛᱮ ᱱᱚᱰᱮ ᱪᱮᱫ ᱛᱟᱛᱟᱜ ᱠᱟᱱᱟ ᱯᱮ? ᱛᱟᱛᱟᱣ ᱠᱟᱱᱟᱞᱮ ᱢᱟᱱᱮ ᱫᱚ ᱱᱚᱰᱮ ᱫᱟᱜ ᱨᱮᱭᱟᱜ ᱚᱥᱩᱵᱤᱫᱷᱟ ᱦᱩᱭᱩᱜ ᱠᱟᱱ ᱛᱟᱞᱮᱭᱟ ᱱᱤᱭᱟᱹ᱾ ᱥᱚᱲᱚᱠ ᱨᱮᱭᱟᱜ ᱚᱥᱩᱵᱤᱫᱷᱟ ᱢᱤᱫᱴᱟᱝ ᱦᱩᱭᱩᱜ ᱠᱟᱱ ᱛᱟᱞᱮᱭᱟ ᱱᱤᱭᱟᱹ᱾ ᱟᱨ ᱯᱚᱞᱚ ᱵᱟᱹᱱᱩᱜ ᱟᱠᱟᱱ ᱛᱟᱞᱮᱭᱟ ᱱᱤᱭᱟᱹ᱾ ᱟᱨ ᱱᱚᱣᱟ ᱥᱠᱩᱞ ᱜᱤᱫᱽᱨᱟᱹ ᱠᱚ ᱵᱟᱠᱚ ᱯᱟᱲᱦᱟᱣ ᱫᱟᱲᱮᱭᱟᱜ ᱠᱟᱱ ᱛᱟᱞᱮᱭᱟ᱾ ᱥᱠᱩᱞ ᱜᱤᱫᱽᱨᱟᱹ ᱱᱩᱠᱩ ᱠᱚ ᱪᱟᱞᱟᱜ ᱠᱟᱱᱟ? ᱟᱹᱰᱤ ᱥᱟᱺᱜᱤᱧ ᱦᱩᱭᱩᱜᱼᱟ, ᱚᱱᱟ 5-6 ᱠᱤᱞᱳᱢᱤᱴᱟᱨ ᱜᱟᱱ ᱦᱩᱭᱩᱜᱼᱟ, ᱥᱠᱩᱞ ᱢᱮᱱᱟᱜᱼᱟ ᱩᱱᱟᱹᱜ ᱥᱟᱺᱜᱤᱧ ᱨᱮ᱾ ᱠᱤᱪᱷᱩ ᱜᱤᱫᱽᱨᱟᱹ ᱱᱚᱰᱮ ᱢᱩᱨᱩᱠ ᱢᱮᱱᱟᱜ ᱠᱚᱣᱟ ᱥᱮ ᱪᱮᱫ ᱞᱮᱠᱟ? ᱡᱷᱚᱛᱚ ᱜᱮ ᱜᱤᱫᱽᱨᱟᱹ ᱢᱟᱱᱮ ᱡᱷᱚᱛᱚ ᱢᱩᱨᱩᱠ ᱢᱮᱱᱟᱜ ᱠᱚ ᱛᱟᱞᱮᱭᱟ ᱱᱤᱭᱟᱹ᱾ ᱢᱩᱨᱩᱠ ᱢᱮᱱᱟᱜ ᱠᱚᱣᱟ᱾ ᱟᱨ ᱠᱟᱹᱴᱤᱡ ᱜᱤᱫᱽᱨᱟᱹ ᱫᱚ ᱩᱱᱟᱹᱜ ᱥᱟᱺᱜᱤᱧ ᱵᱟᱠᱚ ᱪᱟᱞᱟᱣ ᱫᱟᱲᱮᱭᱟᱜᱼᱟ ᱥᱮ᱾ ᱨᱮᱥᱚᱱ ᱠᱟᱨᱰ ᱠᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱨᱮᱥᱚᱱ ᱠᱟᱨᱰ ᱫᱚ ᱢᱮᱱᱟᱜ ᱛᱟᱞᱮᱭᱟ ᱱᱤᱭᱟᱹ᱾ ᱛᱚ ᱱᱚᱰᱮ ᱤᱱᱫᱤᱨᱟ ᱟᱵᱟᱥ ᱠᱚ ᱚᱲᱟᱜ ᱠᱚ ᱵᱟᱯᱮ ᱧᱟᱢ ᱟᱠᱟᱫ? ᱧᱟᱢ ᱟᱠᱟᱫ ᱯᱮ ᱥᱮ ᱵᱟᱝ ᱤᱱᱫᱤᱨᱟ ᱟᱵᱟᱥ ᱚᱲᱟᱜ? ᱵᱟᱞᱮ ᱧᱟᱢ ᱟᱠᱟᱫᱼᱟ ᱱᱤᱭᱟᱹ᱾ ᱛᱚ ᱱᱚᱣᱟ ᱥᱚᱲᱚᱠ ᱠᱚᱨᱮᱱᱟᱜ ᱟᱹᱰᱤ ᱥᱚᱢᱚᱥᱥᱟ ᱛᱟᱦᱮᱱ ᱠᱟᱱᱟ᱾ ᱟᱹᱰᱤ ᱥᱚᱢᱚᱥᱥᱟ ᱥᱮ᱾ ᱫᱟᱜ ᱫᱚ ᱚᱠᱟ ᱜᱟᱰᱟ ᱠᱷᱚᱱᱟᱜ ᱯᱮ ᱟᱹᱜᱩᱭᱮᱫᱟ? ᱜᱟᱰᱟ ᱠᱷᱚᱱ ᱞᱮ ᱟᱹᱜᱩᱭᱮᱫᱼᱟ ᱱᱤᱭᱟᱹ᱾ ᱟᱨ ᱱᱚᱰᱮ ᱡᱤᱨᱟᱹᱣ ᱡᱤᱨᱟᱹᱣ ᱛᱮ ᱤᱫᱤ ᱦᱩᱭᱩᱜ ᱠᱟᱱᱟ, ᱚᱸᱰᱮ ᱰᱷᱮᱠᱚᱡ ᱠᱷᱚᱱᱟᱜ ᱦᱚᱸ 1 ᱜᱷᱚᱱᱴᱟ ᱜᱟᱱ ᱯᱚᱨᱮᱢ ᱛᱤᱸᱜᱩᱱᱟ ᱱᱤᱭᱟᱹ᱾ ᱛᱟᱯᱚᱨᱮ ᱡᱮ ᱠᱤ ᱟᱨᱦᱚᱸ ᱢᱤᱫ ᱜᱟᱜᱽᱨᱟ ᱫᱟᱜ ᱮᱢ ᱤᱫᱤᱭᱟ ᱱᱤᱭᱟᱹ᱾ ᱱᱚᱰᱮ ᱢᱟᱞᱮ 30-40 ᱜᱷᱚᱨ ᱟᱞᱮ, ᱚᱱᱟ ᱢᱤᱫᱴᱟᱝ ᱰᱷᱮᱠᱚᱡ, ᱚᱱᱟ ᱰᱷᱮᱠᱚᱡ ᱠᱷᱚᱱ ᱫᱟᱜ ᱦᱚᱸ ᱵᱟᱝ ᱚᱰᱚᱠᱚᱜ ᱠᱟᱱᱟ᱾ ᱫᱮᱠᱷᱤ ᱜᱟᱰᱟ ᱠᱚᱨᱮ ᱠᱷᱚᱱ ᱞᱮ ᱟᱹᱜᱩᱭᱮᱫᱼᱟ᱾ ᱜᱟᱰᱟ ᱦᱚᱸ 4-5 ᱠᱤᱞᱳᱢᱤᱴᱟᱨ ᱠᱷᱚᱱ ᱢᱟ ᱫᱤᱯᱤᱞ ᱟᱹᱜᱩᱭ ᱢᱮ ᱩᱱ ᱥᱟᱺᱜᱤᱧ ᱠᱷᱚᱱ ᱫᱟᱜ᱾ ᱟᱫᱚ ᱚᱱᱟ ᱨᱟᱹᱜᱤ ᱛᱮᱜᱮ ᱱᱚᱰᱮ ᱢᱟᱞᱮ ᱡᱟᱣᱨᱟ ᱟᱠᱟᱱ, ᱫᱟᱜ ᱦᱚᱸ ᱵᱟᱹᱱᱩᱜ ᱠᱷᱟᱹᱛᱤᱨ ᱛᱮ ᱦᱚᱨ ᱦᱚᱸ ᱚᱥᱩᱵᱤᱫᱷᱟ ᱜᱮᱭᱟ᱾ ᱟᱨ ᱱᱚᱝᱠᱟ ᱜᱮ ᱫᱤᱱ ᱜᱮᱠᱚ ᱮᱲᱮ ᱵᱷᱩᱲᱩᱡᱮᱫ ᱞᱮᱭᱟ ᱱᱤᱭᱟᱹ ᱱᱚᱜᱼᱚᱭ ᱵᱟᱝ, ᱱᱚᱰᱮ ᱞᱮ ᱡᱟᱣᱨᱟ ᱟᱠᱟᱱᱟ ᱪᱮᱫ ᱠᱷᱟᱹᱛᱤᱨ, ᱚᱱᱟ ᱦᱚᱸᱞᱮ ᱞᱟᱹᱭᱮᱫᱼᱟ ᱞᱮ᱾ ᱫᱟᱜ ᱦᱚᱸ ᱵᱟᱝ ᱚᱰᱚᱠᱚᱜ ᱠᱟᱱᱟ ᱱᱤᱭᱟᱹ, ᱫᱤᱱ ᱥᱟᱨᱟ ᱨᱮ ᱢᱟᱱᱮ 1 ᱜᱷᱚᱱᱴᱟ ᱨᱮ ᱢᱤᱫ ᱡᱮᱠᱷᱟ ᱠᱤ ᱢᱤᱫ ᱜᱷᱟᱜᱽᱨᱟ ᱵᱟᱨ ᱜᱷᱟᱜᱽᱨᱟ ᱜᱟᱱ ᱫᱟᱜ ᱚᱰᱚᱠᱚᱜ ᱠᱟᱱᱟ᱾ ᱟᱫᱚ ᱵᱟᱝᱟ, ᱟᱫᱚ ᱩᱱᱟᱹᱜ 30-40 ᱜᱷᱚᱨᱟᱞᱮ ᱫᱮᱠᱷᱤ ᱜᱟᱰᱟ ᱠᱚᱨᱮ ᱠᱷᱚᱱ ᱫᱟᱜ ᱞᱮ ᱟᱹᱜᱩᱭᱮᱫᱼᱟ᱾ ᱜᱟᱰᱟ ᱫᱟᱜ ᱟᱹᱜᱩ ᱦᱚᱸᱞᱮ ᱪᱟᱞᱟᱜ ᱠᱟᱱᱟ 4-5 ᱠᱤᱞᱳᱢᱤᱴᱟᱨ ᱠᱷᱚᱱ ᱢᱟ ᱫᱤᱯᱤᱞ ᱟᱹᱜᱩᱭ ᱢᱮ᱾ ᱚᱱᱟ ᱱᱚᱣᱟ ᱡᱮ ᱥᱤᱛᱩᱝ, ᱢᱟᱱᱮ ᱤᱭᱟᱹ ᱥᱚᱲᱚᱠ ᱦᱚᱸ ᱵᱟᱹᱪᱩᱜ ᱟᱹᱱᱤᱡ, ᱚᱱᱟ ᱦᱚᱸ ᱵᱚᱱᱫᱚ ᱞᱮᱠᱟ ᱠᱟᱹᱴᱤᱡ ᱢᱟᱪᱷᱟ ᱵᱚᱱᱫᱚ ᱞᱮᱠᱟ ᱠᱟᱹᱴᱤᱡ ᱟᱹᱲᱭᱟᱹ ᱠᱟᱜ ᱠᱚ ᱜᱟᱰᱟ ᱟᱹᱲᱭᱟᱹ ᱛᱮ, ᱚᱱᱟ ᱛᱮᱜᱮ ᱞᱮ ᱪᱟᱞᱟᱣ ᱦᱤᱡᱩᱜ ᱠᱟᱱᱟ᱾ ᱟᱨ ᱯᱚᱞᱚ ᱦᱚᱸ ᱵᱟᱹᱪᱩᱜ ᱟᱹᱱᱤᱡ, ᱡᱟᱹᱯᱩᱫ ᱫᱤᱱ ᱦᱚᱸᱞᱮ ᱦᱚᱭᱨᱟᱱᱚᱜ ᱠᱟᱱᱟ᱾ ᱟᱨ ᱰᱟᱠᱛᱚᱨ ᱠᱷᱟᱱᱟ ᱦᱚᱸ ᱱᱚᱝᱠᱟ ᱠᱚ ᱯᱟᱨᱠᱚᱢ ᱛᱮᱠᱚ ᱜᱚᱜ ᱤᱫᱤᱭᱮᱫ ᱠᱚᱣᱟᱞᱮ, ᱦᱚᱲ ᱠᱚ ᱤᱫᱤᱭᱮᱫ ᱠᱚᱣᱟ ᱠᱚ᱾ ᱤᱞᱮᱠᱥᱚᱱ ᱦᱚᱸ ᱱᱩᱠᱩ ᱡᱮ ᱵᱷᱳᱴ ᱠᱚᱠᱚ ᱦᱤᱡᱩᱜ, ᱵᱟᱯᱮ ᱫᱟᱞᱮᱫ ᱠᱚᱣᱟ ᱪᱮᱫᱟᱜ? ᱟᱫᱚ ᱩᱱᱠᱩ ᱢᱟ ᱢᱟᱲᱟᱝ ᱢᱟᱠᱚ ᱞᱟᱹᱭᱟ, ᱦᱚᱸ ᱡᱷᱚᱛᱚᱣᱟᱜ ᱜᱮᱞᱮ ᱤᱭᱟᱹ ᱟᱞᱮ, ᱚᱱᱟ ᱥᱚᱲᱚᱠ ᱟᱞᱮ, ᱯᱚᱞᱚ ᱟᱯᱮᱭᱟᱞᱮ, ᱰᱷᱮᱠᱚᱡ ᱠᱚᱞᱮ ᱟᱹᱨᱩᱣᱟᱯᱮᱭᱟᱞᱮ, ᱟᱨ ᱪᱮᱫ ᱦᱚᱸ ᱵᱟᱯᱮ ᱚᱥᱩᱵᱤᱫᱷᱟᱜᱼᱟ᱾ ᱟᱫᱚ ᱱᱚᱣᱟ ᱠᱚ ᱵᱷᱳᱴ ᱠᱚᱠᱚ ᱦᱟᱛᱟᱣ ᱞᱮᱠᱷᱟᱱ ᱟᱫᱚ ᱛᱟᱭᱱᱚᱢ ᱛᱮᱫᱚ ᱠᱚ ᱛᱷᱤᱨ ᱛᱷᱟᱨᱚᱜ ᱠᱟᱱᱟ, ᱪᱮᱫ ᱦᱚᱸ ᱟᱫᱚ ᱵᱟᱠᱚ ᱞᱟᱹᱭᱮᱫᱼᱟ᱾ ᱟᱫᱚ ᱱᱚᱰᱮ ᱢᱟ ᱠᱟᱹᱴᱤᱡ ᱢᱚᱯᱥᱚᱞ ᱜᱮᱭᱟ ᱱᱤᱭᱟᱱ, ᱟᱨ ᱫᱤᱠᱩ ᱚᱲᱟᱜ ᱦᱚᱸ ᱠᱷᱩᱵ ᱥᱟᱺᱜᱤᱧ ᱥᱟᱺᱜᱤᱧ ᱨᱮᱜᱮ ᱢᱮᱱᱟᱜᱼᱟ, 15 ᱠᱤᱞᱳᱢᱤᱴᱟᱨ ᱩᱱ ᱥᱟᱺᱜᱤᱧ ᱨᱮ ᱢᱮᱱᱟᱜ ᱞᱮᱭᱟ᱾ ᱟᱫᱚ ᱱᱚᱰᱮ ᱫᱚ ᱠᱷᱟᱹᱞᱤ ᱟᱹᱫᱤᱵᱟᱹᱥᱤ ᱦᱚᱲ ᱜᱮ ᱢᱮᱱᱟᱜ ᱞᱮᱭᱟ, ᱟᱨ ᱠᱮᱵᱚᱞ ᱤᱭᱟᱹ, ᱢᱟᱱᱮ, ᱱᱩᱠᱩ ᱤᱭᱟᱹ ᱦᱚᱲ ᱫᱚ ᱵᱟᱹᱪᱩᱜ ᱠᱚᱣᱟ, ᱫᱤᱠᱩ ᱠᱚᱫᱚ ᱵᱟᱹᱱᱩᱜ ᱠᱚᱣᱟ, ᱩᱲᱤᱭᱟᱹ ᱦᱚᱲ ᱫᱚ ᱵᱟᱹᱱᱩᱜ ᱠᱚᱣᱟ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱵᱤᱠᱨᱚᱢ ᱦᱮᱢᱵᱨᱚᱢ᱾ ᱪᱮᱫ ᱴᱚᱞᱟ ᱠᱟᱱᱟ? ᱱᱚᱣᱟ ᱦᱩᱭᱩᱜ ᱠᱟᱱᱟ ᱱᱟᱵᱷᱚ, ᱵᱚᱥᱛᱟ ᱵᱞᱚᱠ᱾ ᱵᱚᱥᱛᱟ ᱵᱞᱚᱠ᱾ ᱟᱨ ᱪᱮᱫ ᱯᱮ ᱥᱚᱢᱚᱥᱥᱟ ᱠᱟᱱᱟ ᱞᱟᱹᱭ ᱵᱤᱱ? ᱥᱚᱢᱚᱥᱥᱟ ᱢᱟ ᱟᱹᱰᱤ ᱜᱟᱱ ᱥᱚᱢᱚᱥᱥᱟ ᱜᱮ ᱠᱟᱛᱷᱟ ᱠᱷᱟᱨᱟᱯ᱾ ᱢᱟᱱᱮ ᱱᱤᱛᱚᱜ ᱠᱚ ᱦᱤᱡᱩᱜ ᱠᱟᱱᱟ, ᱯᱟᱨᱴᱤ ᱠᱚ ᱦᱤᱡᱩᱜ ᱠᱟᱱᱟ ᱠᱚ, ᱞᱟᱹᱭ ᱦᱚᱴᱚ ᱠᱟᱜ ᱠᱟᱱᱟ, ᱮᱴᱟ ᱠᱚᱨᱤᱵᱟ, ᱥᱮᱴᱟ ᱠᱚᱨᱤᱵᱟ, ᱪᱟᱞᱟᱣ ᱮᱱᱟ ᱠᱚ᱾ ᱛᱟᱯᱚᱨ ᱱᱚᱝᱠᱟ ᱜᱮ ᱯᱨᱚᱛᱮᱠ ᱵᱚᱨᱥᱚ ᱢᱟᱱᱮ ᱤᱞᱮᱠᱥᱚᱱ ᱥᱚᱢᱚᱭ ᱠᱷᱟᱱ ᱠᱚ ᱵᱩᱡᱷᱟᱹᱣ ᱟᱞᱮ ᱠᱟᱱᱟ, ᱛᱟᱭᱚᱢ ᱫᱚ ᱪᱮᱫ ᱦᱚᱸ ᱵᱟᱠᱚ ᱠᱚᱨᱟᱣᱮᱫᱼᱟ᱾ ᱟᱫᱚ ᱱᱤᱭᱟᱹ ᱫᱷᱟᱣ ᱤᱞᱮᱠᱥᱚᱱ ᱦᱩᱭᱱᱟ, ᱚᱱᱟ ᱢᱟᱲᱟᱝ ᱨᱮ ᱟᱯᱮ ᱡᱟᱸᱜᱟ ᱫᱟᱨᱟᱢ ᱞᱮᱫ ᱠᱚᱣᱟ ᱪᱮᱫᱟᱜ? ᱩᱱᱠᱩ ᱢᱟᱠᱚ ᱞᱟᱹᱭ ᱠᱮᱜᱼᱟ, ᱢᱟᱱᱮ, ᱦᱚᱸ, ᱟᱞᱮ ᱫᱟᱲᱮ ᱞᱮᱱᱠᱷᱟᱱ ᱦᱟᱸᱜ ᱞᱮ ᱠᱚᱨᱟᱣ ᱟᱯᱮᱭᱟ᱾ ᱛᱟᱨᱯᱚᱨᱮ ᱱᱚᱜᱼᱚᱭ ᱟᱡ ᱠᱤ 50 ᱵᱚᱪᱷᱚᱨ ᱦᱩᱭᱩᱜ ᱠᱟᱱᱟ, ᱢᱤᱫᱴᱮᱱ ᱰᱷᱮᱠᱚᱡ ᱢᱤᱫᱴᱮᱱ ᱵᱟᱠᱚ ᱡᱩᱛᱨᱟᱹᱣ ᱟᱞᱮ ᱠᱟᱱᱟ᱾ ᱫᱟᱜ ᱞᱟᱹᱜᱤᱫ ᱟᱹᱰᱤ ᱥᱚᱢᱚᱥᱥᱟ ᱠᱷᱟᱨᱟᱯ᱾ ᱱᱚᱜᱼᱚᱭ ᱛᱟᱦᱚᱞᱮ ᱢᱟᱫ ᱯᱚᱞᱚ, ᱱᱚᱜᱼᱚ ᱱᱟ ᱦᱚᱸ ᱯᱚᱞᱚ ᱧᱮᱞ ᱵᱤᱱ, ᱱᱚᱣᱟ ᱦᱚᱸ ᱚᱠᱟ ᱞᱮᱠᱟ ᱥᱚᱢᱚᱥᱥᱟ ᱠᱟᱱᱟ᱾ ᱱᱚᱣᱟ ᱠᱚᱨᱮᱱᱟᱜ ᱦᱚᱸ ᱪᱮᱫ ᱦᱚᱸ ᱢᱟᱱᱮ ᱵᱮᱵᱚᱥᱛᱷᱟ ᱜᱮ ᱵᱟᱹᱱᱩᱜ ᱟᱹᱱᱤᱡ᱾ ᱟᱨ ᱱᱚᱣᱟ ᱥᱚᱲᱚᱠ ᱠᱚᱨᱮᱱᱟᱜ ᱦᱚᱸ ᱧᱮᱞᱮᱫᱼᱟ ᱵᱤᱱ, ᱪᱮᱫ ᱦᱚᱸ ᱢᱤᱫᱴᱮᱱ ᱜᱮ ᱪᱮᱫ ᱦᱚᱸ ᱵᱟᱭ ᱦᱩᱭ ᱫᱟᱲᱮᱭᱟᱜ ᱠᱟᱱᱟ᱾ ᱢᱟᱱᱮ ᱟᱞᱮ ᱢᱟ ᱱᱚᱝᱠᱟ ᱜᱮ ᱟᱹᱰᱤ ᱠᱚ ᱮᱲᱮ ᱟᱹᱜᱩᱭᱮᱫ ᱞᱮᱭᱟ, ᱡᱮ ᱠᱤ 50 ᱵᱚᱪᱷᱚᱨ ᱦᱩᱭᱩᱜ ᱠᱟᱱ ᱨᱮᱦᱚᱸ ᱛᱚᱛᱷᱟᱯᱤ ᱢᱟᱱᱮ ᱢᱤᱫᱴᱮᱱ ᱰᱷᱮᱠᱚᱡ ᱢᱤᱫᱴᱮᱱ ᱵᱟᱠᱚ ᱟᱹᱨᱩ ᱫᱟᱲᱮᱭᱟᱜ ᱠᱟᱱᱟ᱾ ᱵᱟᱨ ᱜᱷᱟᱜᱽᱨᱟ ᱠᱷᱚᱱ ᱥᱚᱨᱠᱟᱨ ᱴᱷᱮᱱ ᱪᱮᱫ ᱟᱯᱚᱫ ᱵᱤᱱ ᱫᱚᱦᱚᱭᱟ? ᱟᱹᱞᱤᱧ ᱥᱚᱨᱠᱟᱨ ᱴᱷᱮᱱ ᱟᱯᱚᱫ ᱞᱤᱧ ᱫᱚᱦᱚᱭᱟ ᱡᱮ ᱦᱩᱭᱩᱜ ᱢᱟ᱾ ᱵᱟᱝ ᱦᱩᱭᱩᱜ ᱠᱷᱟᱱ? ᱵᱟᱝ ᱦᱩᱭᱩᱜᱼᱟ ᱮᱱᱠᱷᱟᱱ ᱫᱚ ᱟᱫᱚ ᱟᱨ ᱤᱞᱮᱠᱥᱚᱱ ᱛᱮᱫᱚ ᱞᱮ ᱡᱟᱸᱜᱮ ᱫᱟᱨᱟᱢ ᱠᱚᱣᱟ ᱱᱟᱦᱟᱜ ᱟᱫᱚ᱾ ᱪᱤᱠᱟᱹ ᱠᱚᱣᱟ ᱯᱮ? ᱟᱨ ᱪᱤᱠᱟᱹ ᱫᱚ ᱟᱫᱚ ᱪᱮᱫ ᱞᱮᱠᱟ? ᱟᱫᱚ ᱩᱱ ᱡᱚᱠᱷᱟᱜ ᱫᱚ ᱦᱟᱱᱟ ᱠᱟᱴᱟ ᱰᱟᱭᱨᱮᱠᱴ ᱪᱟᱹᱞᱩᱜᱼᱟ, ᱡᱚᱱᱚᱜ ᱢᱩᱴᱤ ᱠᱚ ᱩᱰᱩᱠᱟ, ᱠᱩᱲᱤ ᱦᱚᱯᱚᱱ ᱠᱚ ᱫᱟᱞ ᱠᱚᱣᱟ ᱱᱚᱛᱮ᱾ ᱟᱫᱚ ᱚᱠᱚᱭ ᱯᱟᱹᱴᱤ ᱦᱚᱸ ᱵᱟᱭ ᱵᱚᱞᱚ ᱫᱟᱲᱮᱭᱟᱜᱼᱟ ᱱᱚᱰᱮ ᱫᱚ᱾ ᱯᱩᱨᱩᱞᱤᱭᱟᱹ ᱡᱮᱞᱟ ᱨᱮᱱᱟᱜ ᱟᱲᱥᱟ ᱛᱷᱟᱱᱟ ᱨᱮ ᱢᱮᱱᱟᱜ ᱯᱩᱱ ᱜᱚᱴᱟᱝ ᱟᱛᱳ, ᱡᱟᱦᱟᱸ ᱫᱚ ᱢᱟᱛᱠᱚᱢᱰᱤ 70ᱴᱤ ᱜᱷᱟᱨᱚᱸᱡᱽ, ᱢᱟᱨᱮᱰᱤ 42ᱴᱤ ᱜᱷᱟᱨᱚᱸᱡᱽ, ᱫᱷᱟᱛᱠᱤᱰᱤ 140ᱴᱤ ᱜᱷᱟᱨᱚᱸᱡᱽ ᱟᱨ ᱠᱮᱱᱩᱴᱟᱲ ᱟᱛᱳ ᱨᱮ 52ᱴᱤ ᱜᱷᱟᱨᱚᱸᱡᱽ ᱛᱮ ᱡᱩᱢᱤᱫ ᱠᱟᱛᱮ ᱢᱤᱫᱴᱟᱝ ᱜᱮ ᱯᱩᱱᱰᱤ ᱡᱟᱦᱮᱨ ᱜᱟᱲ ᱠᱚᱢᱤᱴᱤ ᱧᱩᱛᱩᱢ ᱛᱮ ᱢᱤᱫ ᱠᱩᱢᱩᱴ ᱫᱚᱠᱚ ᱵᱮᱨᱮᱫ ᱟᱠᱟᱫᱟ᱾ ᱟᱨ ᱱᱚᱣᱟ ᱯᱩᱱᱭᱟᱹ ᱟᱛᱳ ᱛᱮ ᱢᱤᱫ ᱢᱟᱹᱡᱷᱤ ᱢᱤᱫ ᱡᱟᱦᱮᱨ ᱨᱮ ᱛᱚᱯᱚᱞ ᱢᱮᱱᱟᱜ ᱟᱠᱟᱫ ᱠᱚᱣᱟ᱾ ᱥᱟᱹᱨᱤᱜᱮ ᱟᱹᱰᱤ ᱦᱟᱦᱟᱲᱟᱜ ᱨᱮᱱᱟᱜ ᱠᱟᱛᱷᱟ ᱟᱨ ᱟᱹᱰᱤ ᱟᱹᱰᱤ ᱥᱟᱨᱦᱟᱣ ᱦᱚᱸ ᱞᱟᱹᱠᱛᱤ ᱠᱟᱱᱟ ᱱᱚᱣᱟ ᱯᱩᱱᱰᱤ ᱟᱛᱳ ᱫᱚ᱾ ᱪᱮᱫᱟᱜ ᱥᱮ ᱱᱟᱦᱟᱜ ᱚᱠᱛᱚ ᱨᱮᱵᱚᱱ ᱧᱮᱞᱮᱫ ᱜᱮ ᱱᱟᱱᱟ ᱦᱩᱱᱟᱹᱨ ᱜᱟᱶᱛᱟ ᱜᱚᱱᱴᱷᱚᱱ ᱟᱛᱳ ᱴᱚᱞᱟ ᱠᱚᱨᱮ ᱟᱭᱢᱟ ᱟᱭᱢᱟ ᱵᱮᱨᱮᱫᱚᱜ ᱠᱟᱱ ᱜᱮᱭᱟ ᱡᱩᱢᱤᱫ ᱞᱟᱹᱜᱤᱫ, ᱢᱮᱱᱠᱷᱟᱱ ᱡᱩᱢᱤᱫ ᱢᱟ ᱵᱟᱝ ᱠᱟᱛᱮ ᱠᱷᱟᱹᱞᱤ ᱦᱟᱹᱴᱤᱧ ᱦᱟᱹᱴᱤᱧ ᱛᱮ ᱵᱷᱮᱜᱟᱨ ᱪᱟᱵᱟᱜ ᱠᱟᱱ ᱨᱮᱦᱚᱸ ᱡᱩᱢᱤᱫ ᱜᱮ ᱵᱟᱝ ᱦᱩᱭᱩᱜ ᱠᱟᱱᱟ᱾ ᱟᱭᱢᱟ ᱟᱛᱳ ᱠᱚᱨᱮ ᱜᱮ ᱧᱮᱞ ᱟᱠᱟᱱᱟ ᱦᱩᱰᱤᱧ ᱦᱩᱰᱤᱧ ᱟᱛᱳ ᱠᱟᱱ ᱨᱮᱦᱚᱸ ᱡᱟᱦᱮᱨ ᱛᱷᱟᱱ ᱜᱮᱵᱚ ᱵᱷᱮᱜᱟᱨ ᱮᱫᱟ ᱥᱮᱠᱚ ᱦᱟᱹᱴᱤᱧ ᱮᱫᱟ᱾ ᱢᱮᱱᱠᱷᱟᱱ ᱱᱚᱝᱠᱟᱱ ᱚᱠᱛᱚ ᱨᱮ ᱟᱵᱚ ᱱᱚᱣᱟ ᱯᱩᱱᱰᱤ ᱡᱟᱦᱮᱨ ᱜᱟᱲ ᱠᱩᱢᱩᱴ ᱨᱮᱱ ᱢᱟᱹᱡᱷᱤ ᱢᱚᱬᱮ ᱦᱚᱲ ᱠᱚ ᱢᱤᱫ ᱫᱤᱥᱟᱹ ᱠᱚ ᱩᱫᱩᱜ ᱟᱠᱟᱫ ᱵᱚᱱᱟ, ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱪᱮᱫᱟᱜ ᱥᱮ ᱢᱟᱛᱠᱚᱢᱰᱤ ᱟᱛᱳ ᱠᱩᱞᱦᱤ ᱢᱩᱪᱟᱹᱫ ᱨᱮ ᱢᱮᱱᱟᱜ ᱡᱟᱦᱮᱨ ᱛᱷᱟᱱ ᱫᱚ ᱯᱩᱱᱭᱟᱹ ᱟᱛᱳ ᱨᱮᱱᱟᱜ 304 ᱜᱚᱴᱟᱝ ᱜᱷᱟᱨᱚᱸᱡᱽ ᱨᱮᱱᱟᱜ ᱢᱤᱫᱴᱟᱝ ᱥᱩᱢᱩᱝ ᱜᱮ ᱡᱟᱦᱮᱨ ᱛᱷᱟᱱ ᱥᱮ ᱡᱟᱦᱮᱨ ᱜᱟᱲ ᱠᱟᱱᱟ᱾ ᱱᱚᱣᱟ ᱡᱟᱦᱮᱨ ᱛᱷᱟᱱ ᱨᱮ ᱱᱟᱭᱠᱮ ᱵᱟᱵᱟ ᱢᱟᱱᱚᱛᱟᱱ ᱦᱟᱨᱟᱫᱷᱚᱱ ᱢᱟᱱᱰᱤ, ᱟᱛᱳ ᱢᱟᱨᱮᱰᱤ, ᱠᱩᱰᱟᱹᱢ ᱱᱟᱭᱠᱮ ᱢᱟᱱᱚᱛᱟᱱ ᱱᱚᱭᱟᱱ ᱦᱟᱸᱥᱫᱟ, ᱟᱛᱳ ᱫᱷᱟᱛᱠᱤᱰᱤ, ᱛᱟᱹᱠᱤᱱ ᱫᱚ ᱟᱹᱰᱤ ᱢᱚᱡᱽ ᱛᱮ ᱵᱚᱸᱜᱟ ᱵᱩᱨᱩ ᱠᱤᱱ ᱫᱚᱦᱚ ᱟᱹᱜᱩ ᱟᱠᱟᱫ ᱠᱚᱛᱮ ᱟᱹᱰᱤ ᱴᱩᱯᱞᱩᱠ ᱛᱮ ᱯᱩᱱᱭᱟᱹ ᱟᱛᱳ ᱨᱮᱱ ᱜᱩᱱᱤ ᱜᱩᱨᱤᱵ ᱠᱚᱠᱤᱱ ᱫᱚᱦᱚ ᱟᱠᱟᱫ ᱠᱚᱣᱟ᱾ ᱱᱚᱣᱟ ᱯᱩᱱᱰᱤ ᱡᱟᱦᱮᱨ ᱜᱟᱲ ᱠᱩᱢᱩᱴ ᱨᱮᱱ ᱪᱟᱪᱚᱞᱤᱭᱟᱹ ᱠᱚᱫᱚ ᱠᱚ ᱦᱩᱭᱩᱜ ᱠᱟᱱᱟ ᱯᱟᱨᱥᱮᱛ ᱞᱮᱠᱟᱛᱮ ᱢᱟᱱᱚᱛᱟᱱ ᱢᱩᱞ ᱢᱟᱹᱡᱷᱤ ᱵᱟᱣᱨᱤᱫᱟᱥ ᱢᱟᱱᱰᱤ ᱫᱷᱟᱛᱠᱤᱰᱤ, ᱥᱩᱛᱨᱮᱛ ᱞᱮᱠᱟᱛᱮ ᱢᱟᱱᱚᱛᱟᱱ ᱯᱩᱱᱰᱤ ᱞᱟᱹᱣᱲᱤᱭᱟᱹ ᱥᱳᱢᱱᱟᱛᱷ ᱦᱟᱸᱥᱫᱟ ᱫᱷᱟᱛᱠᱤᱰᱤ ᱟᱨ ᱠᱟᱹᱣᱰᱤ ᱡᱚᱜᱟᱣᱤᱭᱟᱹ ᱢᱟᱱᱚᱛᱟᱱ ᱦᱚᱨᱤᱯᱚᱫᱚ ᱢᱟᱱᱰᱤ ᱢᱟᱨᱮᱰᱤ᱾ ᱱᱩᱠᱩ ᱢᱟᱱᱚᱛᱟᱱ ᱠᱚᱣᱟᱜ ᱱᱤᱨᱚᱲ ᱥᱚᱛ ᱥᱟᱹᱨᱤ ᱠᱟᱹᱢᱤ ᱛᱟᱞᱟᱛᱮ ᱱᱤᱛ ᱫᱷᱟᱹᱵᱤᱡ ᱡᱤᱭᱟᱹᱲ ᱟᱨ ᱨᱤᱞᱟᱹᱢᱟᱞᱟ ᱜᱮ ᱢᱮᱱᱟᱜ ᱠᱚᱣᱟ᱾ ᱯᱩᱱᱰᱤ ᱞᱟᱹᱣᱲᱤᱭᱟᱹ ᱢᱟᱱᱚᱛᱟᱱ ᱥᱩᱛᱨᱮᱛ ᱜᱚᱢᱠᱮ ᱥᱳᱢᱱᱟᱛᱷ ᱦᱟᱸᱥᱫᱟᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱱᱚᱣᱟ ᱡᱟᱦᱮᱨ ᱜᱟᱲ ᱡᱚᱛᱚᱱ ᱡᱚᱜᱟᱣ ᱨᱮ ᱵᱟᱣᱩᱱᱰᱟᱨ ᱵᱟᱠᱷᱨᱟ ᱵᱞᱚᱠ ᱥᱚᱵᱷᱟᱯᱚᱛᱤ ᱟᱨ ᱚᱧᱪᱚᱞ ᱯᱨᱚᱫᱷᱟᱱ ᱵᱟᱱᱟᱨ ᱜᱮ ᱥᱟᱱᱛᱟᱲ ᱛᱟᱦᱮᱸ ᱠᱟᱛᱮ ᱨᱮᱦᱚᱸ ᱟᱭᱢᱟ ᱫᱷᱟᱣ ᱛᱮ ᱫᱚᱨᱠᱷᱟᱥᱛᱚ ᱟᱨ ᱱᱮᱦᱚᱨ ᱥᱟᱠᱟᱢ ᱮᱢ ᱠᱟᱛᱮ ᱩᱞᱤ ᱫᱟᱜ ᱞᱮ ᱩᱫ ᱞᱮᱫ ᱜᱮᱭᱟ ᱡᱮ ᱵᱟᱣᱩᱱᱰᱟᱨ ᱠᱚ ᱵᱮᱱᱟᱣ ᱟᱞᱮᱭᱟ ᱢᱮᱱᱛᱮ᱾ ᱪᱮᱫᱟᱜ ᱥᱮ ᱥᱚᱨᱠᱟᱨ ᱮ ᱩᱪᱷᱟᱹᱱ ᱵᱟᱲᱟ ᱞᱮᱫᱟ ᱵᱟᱝᱢᱟ ᱡᱟᱦᱮᱨ ᱛᱷᱟᱱ ᱵᱟᱣᱩᱱᱰᱟᱨ ᱟᱨ ᱱᱟᱭᱠᱮ ᱵᱷᱟᱛᱟ ᱮᱢᱟ ᱢᱮᱱᱛᱮ, ᱢᱮᱱᱠᱷᱟᱱ ᱱᱤᱛ ᱫᱷᱟᱹᱵᱤᱡ ᱵᱟᱝ ᱧᱟᱢ ᱞᱮᱱᱛᱮ ᱟᱫᱚ ᱵᱷᱚᱨᱥᱟ ᱵᱟᱝ ᱦᱩᱭ ᱞᱮᱱᱟ᱾ ᱜᱩᱨᱩ ᱜᱚᱢᱠᱮᱭᱟᱜ ᱠᱟᱛᱷᱟ ᱫᱤᱥᱟᱹᱭᱮᱱᱟ, "ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮ ᱧᱮᱞ ᱢᱮ᱾" ᱱᱚᱣᱟ ᱠᱟᱛᱷᱟ ᱫᱤᱥᱟᱹ ᱠᱟᱛᱮ ᱜᱮ ᱛᱮᱦᱮᱧ 2008 ᱥᱟᱞ ᱨᱮᱱᱟᱜ ᱠᱩᱠᱢᱩ ᱞᱮ ᱯᱩᱨᱟᱹᱣ ᱠᱮᱫᱟ᱾ ᱪᱩᱨᱩᱡ ᱪᱟᱣᱞᱮ ᱟᱨ ᱵᱷᱮᱡᱟ ᱵᱤᱨᱦᱤ ᱮᱢ ᱛᱟᱞᱟᱛᱮ ᱫᱷᱤᱨᱤ ᱟᱨ ᱤᱴᱟᱹ ᱛᱮ ᱵᱟᱣᱩᱱᱰᱟᱨ ᱨᱟᱠᱟᱵ ᱠᱟᱛᱮ ᱛᱟᱨ ᱵᱮᱲᱟ ᱮᱢ ᱠᱟᱛᱮ ᱜᱷᱮᱨᱟ ᱮᱥᱮᱫ ᱠᱮᱫᱟ ᱠᱚ᱾ ᱚᱱᱟᱛᱮ ᱱᱮᱥ ᱫᱚ ᱟᱹᱰᱤ ᱥᱟᱡᱟᱣ ᱜᱩᱡᱷᱟᱹᱣ ᱠᱟᱛᱮ ᱢᱚᱡᱽ ᱜᱮ ᱤᱝᱨᱮᱡᱤ 7/3/2022 ᱦᱤᱞᱳᱜ ᱵᱟᱦᱟ ᱵᱚᱸᱜᱟ ᱠᱚ ᱯᱟᱨᱚᱢ ᱠᱮᱫᱟ ᱟᱹᱰᱤ ᱨᱟᱹᱥᱠᱟᱹ ᱥᱟᱞᱟᱜ ᱮᱱᱮᱡ ᱥᱮᱨᱮᱧ ᱛᱟᱞᱟᱛᱮ᱾ ᱟᱨ 8/3/2022 ᱦᱤᱞᱳᱜ ᱫᱚ ᱥᱮᱨᱣᱟ ᱨᱮᱭᱟᱜ ᱟᱹᱨᱤ ᱢᱟᱱᱟᱣ ᱠᱟᱛᱮ ᱜᱮ ᱵᱟᱦᱟ ᱫᱟᱜ ᱫᱩᱞ ᱟᱨ ᱟᱨᱮᱡ ᱛᱟᱞᱟᱛᱮ ᱜᱟᱱᱚᱜ ᱥᱟᱹᱜᱟᱹᱭᱟᱱ ᱦᱚᱲ ᱠᱚᱫᱚ ᱨᱟᱹᱥᱠᱟᱹ ᱠᱚ ᱪᱮᱯᱮ ᱦᱟᱹᱴᱤᱧ ᱡᱚᱝ ᱟᱱᱟ᱾ ᱛᱚᱵᱮ ᱫᱤᱥᱚᱢ ᱨᱮᱱᱟᱜ ᱦᱚᱭ ᱵᱷᱟᱨᱰᱳ ᱛᱮ ᱢᱤᱫ ᱵᱟᱨ ᱮᱴᱟᱜ ᱦᱟᱲᱟᱢ ᱦᱚᱯᱚᱱᱟᱜ ᱟᱹᱨᱤ ᱨᱮᱱᱟᱜ ᱨᱚᱝ ᱠᱚᱦᱚᱸ ᱜᱩᱨᱞᱟᱹᱣ ᱵᱚᱞᱚᱱ ᱠᱟᱛᱮ ᱪᱚᱞ ᱫᱚ ᱧᱮᱞᱚᱜ ᱠᱟᱱ ᱜᱮᱭᱟ᱾ ᱛᱚᱵᱮ ᱢᱟᱹᱡᱷᱤ ᱵᱟᱵᱟ ᱨᱚᱝ ᱨᱮᱱᱟᱜ ᱵᱮᱣᱦᱟᱨ ᱛᱟᱭᱚᱢ ᱫᱟᱨᱟᱢ ᱵᱚᱱᱫᱚ ᱨᱮᱱᱟᱜ ᱠᱟᱛᱷᱟᱭ ᱞᱟᱹᱭ ᱛᱚᱨᱟᱣ ᱟᱠᱟᱫᱟ᱾ ᱟᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱱᱚᱜᱼᱚᱭ ᱵᱚᱱ ᱧᱮᱞ ᱧᱟᱢᱮᱫᱼᱟ, ᱱᱚᱣᱟ ᱫᱚ ᱯᱩᱱᱰᱤ ᱨᱮᱭᱟᱜ ᱡᱟᱦᱮᱨ ᱠᱟᱱᱟ, ᱯᱩᱱᱰᱤ ᱡᱟᱦᱮᱨ ᱜᱟᱲ ᱠᱟᱱᱟ᱾ ᱢᱟᱨᱮᱰᱤ, ᱫᱷᱟᱛᱠᱤᱰᱤ, ᱠᱮᱱᱩᱴᱟᱲ ᱟᱨ ᱢᱟᱛᱠᱚᱢᱰᱤ ᱨᱮᱭᱟᱜ ᱡᱟᱦᱮᱨ ᱜᱟᱲ᱾ ᱫᱮᱞᱟ ᱵᱚᱱ ᱱᱤᱛ ᱫᱚ ᱛᱮᱦᱮᱧ ᱫᱚ ᱥᱟᱹᱨᱫᱤ ᱢᱟᱦᱟ ᱠᱟᱱᱟ ᱛᱮᱦᱮᱧ ᱫᱚ᱾ ᱱᱚᱣᱟ ᱥᱟᱹᱨᱫᱤ ᱢᱟᱦᱟ ᱚᱠᱟ ᱞᱮᱠᱟ ᱯᱟᱨᱚᱢᱚᱜ ᱠᱟᱱᱟ ᱚᱱᱟ ᱜᱮᱵᱚᱱ ᱧᱮᱞᱟ᱾ ᱟᱨ ᱢᱤᱫ ᱵᱟᱨ ᱠᱩᱠᱞᱤ ᱨᱚᱯᱚᱲ ᱦᱚᱸᱵᱚᱱ ᱨᱚᱯᱚᱲᱟ᱾ ᱱᱚᱜᱼᱚᱭ ᱵᱚᱱ ᱧᱮᱞ ᱮᱫᱟ ᱱᱚᱰᱮ ᱫᱚ ᱵᱟᱦᱟ ᱮᱱᱮᱡ ᱠᱚ ᱫᱷᱩᱨᱟᱹᱣ ᱟᱠᱟᱱᱟ᱾ ᱚᱱᱟ ᱥᱟᱹᱨᱤ ᱥᱟᱨᱡᱚᱢ ᱫᱟᱨᱮ ᱩᱢᱩᱞ ᱨᱮ᱾ ᱦᱮᱸ, ᱤᱧ ᱫᱚ ᱱᱚᱣᱟ ᱯᱩᱱᱰᱤ ᱨᱮᱱ ᱞᱟᱣᱲᱤᱭᱟ ᱢᱟᱱᱮ ᱥᱚᱢᱯᱟᱫᱚᱠ ᱠᱟᱹᱱᱟᱹᱧ᱾ ᱤᱧ ᱫᱚ ᱱᱚᱣᱟ ᱡᱟᱦᱮᱨ ᱜᱟᱲ ᱠᱚᱢᱤᱴᱤ ᱨᱮᱱ ᱞᱟᱣᱲᱤᱭᱟ ᱥᱮ ᱥᱚᱢᱯᱟᱫᱚᱠ ᱠᱟᱹᱱᱟᱹᱧ᱾ ᱱᱚᱜᱼᱚᱭ ᱱᱚᱣᱟ ᱛᱮᱦᱮᱧ ᱯᱩᱡᱟ ᱥᱮᱵᱟ ᱨᱮ ᱢᱩᱞ ᱫᱟᱭᱤᱛᱛᱚ ᱨᱮᱜᱮ ᱤᱧ ᱫᱚ ᱢᱮᱱᱟᱜ ᱟᱠᱟᱫᱤᱧᱟ᱾ ᱱᱚᱣᱟ ᱡᱟᱦᱮᱨ ᱜᱟᱲ ᱫᱚ ᱟᱹᱰᱤ ᱥᱮᱫᱟᱭ ᱨᱮᱱᱟᱜ ᱠᱟᱱ ᱜᱮᱭᱟ᱾ ᱟᱫᱚ ᱥᱮᱫᱟᱭ ᱨᱮᱱ ᱦᱚᱲ ᱫᱚ ᱟᱹᱰᱤ ᱞᱟᱦᱟ ᱱᱚᱝᱠᱟ ᱫᱚ ᱵᱟᱠᱚ ᱵᱮᱱᱟᱣ ᱫᱟᱲᱮᱭᱟᱜ ᱛᱟᱦᱮᱱᱟ᱾ ᱢᱮᱱᱠᱷᱟᱱ ᱟᱞᱮ ᱛᱮᱦᱮᱧ ᱠᱚᱢᱤᱴᱤ ᱜᱟᱲ ᱵᱮᱱᱟᱣ ᱠᱟᱛᱮ ᱠᱷᱚᱱ, ᱠᱚᱢᱤᱴᱤ ᱵᱮᱱᱟᱣ ᱠᱟᱛᱮ ᱠᱷᱚᱱ ᱱᱚᱣᱟ ᱜᱟᱲ ᱟᱞᱮ ᱜᱮᱞᱮ ᱮᱛᱚᱦᱚᱵ ᱠᱮᱫᱟ᱾ ᱛᱮᱦᱮᱧ ᱮᱛᱚᱦᱚᱵ ᱠᱟᱛᱮ ᱯᱨᱟᱭ 14-15 ᱵᱚᱪᱷᱚᱨ ᱦᱩᱭᱩᱜ ᱠᱟᱱᱟ᱾ ᱦᱮᱸ, ᱤᱧ ᱫᱚ ᱱᱚᱣᱟ ᱯᱩᱱᱰᱤ ᱡᱟᱦᱮᱨ ᱜᱟᱲ ᱨᱮᱱ ᱢᱤᱫᱴᱟᱝ ᱠᱮᱥᱤᱭᱟᱨ᱾ ᱤᱧ ᱚᱱᱮᱠ ᱪᱮᱥᱴᱟ ᱢᱮᱱᱟᱜ ᱛᱤᱧᱟᱹ ᱟᱨ ᱱᱤᱛᱚᱜ ᱤᱧ ᱢᱮᱱᱫᱟ ᱡᱮ ᱡᱟᱦᱟᱸ ᱠᱟᱛᱮ ᱱᱚᱣᱟ ᱡᱟᱦᱮᱨ ᱜᱟᱲ ᱤᱧ ᱵᱮᱱᱟᱣᱟ᱾ ᱤᱧᱟᱹᱜ ᱫᱚ ᱱᱤᱭᱟᱹ ᱜᱮ ᱡᱚᱛᱚ ᱠᱷᱚᱱ ᱢᱟᱨᱟᱝ ᱩᱫᱽᱫᱮᱥᱥᱚ ᱫᱚ᱾ ᱛᱮᱦᱮᱧ ᱱᱚᱜᱼᱚᱭ ᱱᱩᱱᱟᱹᱜ, ᱛᱮᱦᱮᱧ 7-8 ᱵᱚᱪᱷᱚᱨ ᱠᱷᱚᱱ ᱤᱧ ᱪᱮᱥᱴᱟ ᱢᱮᱱᱟᱜ ᱤᱧᱟᱹ ᱱᱚᱣᱟ ᱡᱟᱦᱮᱨ ᱜᱟᱲ ᱪᱤᱠᱟᱹ ᱠᱟᱛᱮ ᱤᱧ ᱵᱮᱱᱟᱣᱟ᱾ ᱱᱚᱣᱟ ᱠᱩᱨᱩᱢᱩᱴᱩ ᱨᱮ ᱤᱧ ᱫᱚ ᱥᱮᱛᱟᱜ ᱟᱹᱭᱩᱵ ᱥᱤᱧ ᱧᱤᱫᱟᱹ ᱱᱚᱣᱟ ᱡᱟᱦᱮᱨ ᱜᱟᱲ ᱨᱮᱜᱮ ᱢᱮᱱᱟᱜ ᱤᱧᱟᱹ᱾ ᱤᱧᱟᱹᱜ ᱧᱩᱛᱩᱢ ᱟᱫᱟᱭ ᱛᱤᱱᱟᱹᱜ ᱦᱩᱭ ᱞᱮᱱ ᱛᱟᱵᱚᱱᱟ? ᱟᱫᱟᱭ ᱛᱤᱱᱟᱹᱜ ᱦᱩᱭ ᱞᱮᱱ ᱛᱟᱵᱚᱱᱟ? ᱟᱫᱟᱭ? ᱤᱧᱟᱹᱜ ᱟᱫᱟᱭ ᱦᱩᱭ ᱠᱟᱱ ᱛᱤᱧᱟᱹ 70,000᱾ 70,000 ᱴᱟᱠᱟ ᱟᱫᱟᱭ ᱦᱩᱭ ᱠᱟᱱ ᱛᱤᱧᱟᱹ᱾ ᱟᱨ ᱢᱟᱲᱟᱝ ᱛᱮᱦᱚᱸ ᱦᱩᱭ ᱞᱮᱱ ᱛᱤᱧᱟᱹ, ᱱᱤᱛ ᱦᱚᱸ ᱦᱩᱭ ᱠᱟᱱ ᱛᱤᱧᱟᱹ᱾ ᱢᱮᱱᱠᱷᱟᱱ ᱤᱧᱟᱹᱜ ᱫᱚ ᱪᱮᱥᱴᱟ ᱢᱮᱱᱟᱜᱼᱟ, ᱡᱟᱦᱟᱸᱛᱮ ᱤᱧ ᱫᱚ ᱱᱚᱣᱟ ᱡᱟᱦᱮᱨ ᱜᱟᱲ ᱠᱚᱢᱤᱴᱤ ᱠᱷᱚᱱᱤᱧ ᱞᱟᱹᱭᱫᱟ, ᱤᱧ ᱫᱚ ᱱᱚᱣᱟ ᱡᱟᱦᱮᱨ ᱩᱛᱱᱟᱹᱣ ᱩᱛᱱᱟᱹᱣ ᱞᱟᱹᱜᱤᱫ, ᱡᱟᱦᱮᱨ ᱵᱮᱱᱟᱣ ᱞᱟᱹᱜᱤᱫ ᱥᱤᱧ ᱧᱤᱫᱟᱹ ᱤᱧ ᱫᱚ ᱱᱚᱣᱟ ᱡᱟᱦᱮᱨ ᱨᱮᱜᱮᱧ ᱛᱟᱦᱮᱱ ᱠᱟᱱᱟ᱾ ᱢᱟ ᱮᱱᱠᱷᱟᱱ ᱤᱧᱟᱹᱜ ᱧᱩᱛᱩᱢ ᱫᱚ ᱦᱩᱭᱩᱜ ᱠᱟᱱᱟ ᱦᱚᱨᱤᱯᱚᱫᱚ ᱢᱟᱱᱰᱤ, ᱦᱮᱨᱚᱰᱤ ᱵᱟ ᱢᱟᱨᱮᱰᱤ᱾ ᱤᱧ ᱫᱚ ᱦᱚᱯᱚᱱ ᱮᱨᱟ ᱦᱚᱲ ᱠᱟᱹᱱᱟᱹᱧ᱾ ᱛᱮᱦᱮᱧ ᱫᱚ ᱵᱟᱦᱟ ᱥᱮᱸᱫᱽᱨᱟ ᱠᱟᱱ ᱛᱟᱞᱮᱭᱟ᱾ ᱟᱫᱚ ᱤᱧ ᱫᱚ ᱱᱮᱣᱛᱟ ᱟᱹᱜᱩ ᱟᱠᱟᱫᱤᱧᱟ ᱠᱚ, ᱟᱫᱚᱞᱮ ᱯᱷᱩᱨᱛᱤᱭᱮᱫᱟ᱾ ᱤᱧ ᱫᱚ ᱠᱟᱱᱟᱧ ᱯᱩᱨᱩ ᱫᱷᱟᱛᱠᱤᱰᱤ ᱨᱮᱱ᱾ ᱱᱚᱰᱮ ᱫᱚ ᱵᱟᱵᱟ ᱚᱲᱟᱜ ᱠᱟᱱ ᱛᱟᱭᱟ᱾ ᱟᱨᱚ ᱤᱧ ᱥᱟᱶᱛᱮ ᱟᱨᱚ ᱦᱮᱱᱟᱜ ᱠᱚᱣᱟ᱾ ᱦᱮᱸ, ᱟᱞᱮ ᱫᱚ, ᱤᱧ ᱫᱚ ᱠᱟᱹᱱᱟᱹᱧ ᱫᱷᱟᱛᱠᱤᱰᱤ ᱨᱮᱱ ᱜᱮ, ᱦᱮᱸ᱾ ᱟᱫᱚ ᱟᱞᱮ ᱫᱚ ᱛᱮᱦᱮᱧ ᱵᱟᱦᱟ ᱥᱮᱸᱫᱽᱨᱟ ᱠᱟᱱ ᱛᱟᱞᱮᱭᱟ᱾ ᱟᱫᱚ ᱟᱞᱮ ᱫᱚ ᱟᱹᱰᱤ ᱞᱮ ᱨᱟᱹᱥᱠᱟᱹᱭᱮᱫᱟ ᱛᱮᱦᱮᱧ ᱫᱚ ᱵᱟᱦᱟ ᱥᱮᱸᱫᱽᱨᱟ᱾ ᱟᱞᱮ ᱫᱚ ᱯᱷᱩᱨᱛᱤᱭᱮᱫᱟᱞᱮ ᱱᱤᱛ ᱫᱚ᱾ ᱱᱚᱣᱟ ᱫᱚ ᱱᱟᱭᱠᱮᱭᱟᱜ ᱨᱟᱪᱟ ᱠᱟᱱᱟ᱾ ᱦᱮᱸ, ᱦᱮᱸ᱾ ᱟᱫᱚ ᱥᱮᱸᱫᱽᱨᱟ ᱠᱷᱟᱡ ᱜᱮᱞᱮ ᱥᱮᱨᱮᱧᱟ᱾ ᱦᱮᱸ, ᱦᱮᱸ᱾ ᱛᱟᱨᱮ ᱛᱟᱱᱟᱱᱟ ᱛᱟᱱᱟᱱᱟ ᱛᱟᱨᱮ ᱛᱟᱨᱮ᱾ ᱛᱟᱨᱮ ᱛᱟᱱᱟᱱᱟ ᱛᱟᱱᱟᱱᱟ ᱨᱮ᱾ ᱟᱭᱳ ᱨᱟᱢ ᱵᱚᱛᱚᱨᱚ ᱥᱮᱛᱟ ᱠᱚ ᱞᱮ ᱛᱟᱝ ᱛᱚᱲᱚ ᱪᱮᱨᱮ ᱪᱮ᱾ ᱫᱮᱞᱟᱝ ᱦᱳ ᱥᱮᱸᱫᱽᱨᱟ ᱦᱳ, ᱫᱮᱞᱟᱝ ᱦᱳ ᱠᱟᱨᱠᱮ᱾ ᱨᱮ ᱛᱟᱱᱟᱱᱟ ᱛᱟᱨᱟᱱᱟ ᱛᱟᱨᱮ ᱛᱟᱨᱮ᱾ ᱛᱟᱨᱮ ᱛᱟᱱᱟᱱᱟ ᱛᱟᱨᱟᱱᱟ ᱱᱟᱱᱟ ᱨᱮ᱾ ᱛᱟᱨᱮ ᱛᱟᱱᱟᱱᱟ ᱛᱟᱨᱟᱱᱟ ᱛᱟᱨᱮ ᱛᱟᱨᱮ᱾ ᱛᱟᱨᱮ ᱛᱟᱱᱟᱱᱟ ᱛᱟᱨᱟᱱᱟ ᱱᱟᱱᱟ ᱨᱮ᱾ ᱵᱚᱛᱚᱨᱚ ᱥᱮᱛᱟᱭ ᱱᱟᱜᱚ ᱟᱞᱟᱝ ᱠᱩᱞᱟᱭ ᱢᱟ᱾ ᱰᱟᱹᱝᱨᱤ ᱠᱚᱲᱟᱢ ᱫᱚ ᱨᱮ ᱛᱟᱱᱟᱱᱟ ᱛᱟᱨᱟᱱᱟ ᱛᱟᱦᱟᱸ ᱨᱮ ᱛᱟᱨᱮ᱾ ᱛᱟᱨᱮ ᱛᱟᱱᱟᱱᱟ ᱛᱟᱨᱟᱱᱟ ᱱᱟ ᱱᱟ ᱦᱳ᱾ ᱠᱷᱟᱸᱡᱚ ᱫᱚ᱾ ᱦᱮᱸ, ᱛᱟᱦᱮᱸ ᱠᱟᱱᱟ᱾ ᱟᱨ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾